ᱠᱟᱱ ᱜᱮᱭᱟ᱾ ᱪᱮᱫ ᱞᱮᱠᱟ? ᱢᱟᱱᱮ ᱫᱤᱠᱩ ᱨᱮᱱ ᱜᱟᱹᱰᱤ ᱨᱮ ᱢᱮᱱᱟᱜ ᱦᱮᱸ᱾ ᱚ, ᱜᱟᱹᱰᱤ ᱨᱮ ᱦᱮᱱᱟᱜ ᱵᱮᱱᱟ? ᱦᱚᱸ, ᱦᱚᱸ, ᱢᱟ ᱠᱷᱟᱴᱚ ᱛᱮ ᱞᱟᱹᱭ ᱵᱮᱱ, ᱪᱮᱫ ᱵᱮᱱ ᱞᱟᱹᱭᱮᱜᱼᱟ? ᱦᱮᱸ, ᱢᱮᱱᱫᱟᱹᱧ ᱡᱮ ᱵᱚᱞᱮ ᱯᱮ ᱢᱮᱱ ᱦᱚᱪᱚᱭᱮᱫ ᱛᱟᱵᱚᱱᱟ ᱡᱮ ᱥᱚᱨᱚᱥᱚᱛᱤ ᱵᱚᱸᱜᱟ ᱫᱚ ᱢᱟᱱᱮ ᱫᱤᱠᱩ ᱨᱮᱱ ᱠᱟᱱᱟᱭ ᱢᱮᱱᱛᱮ, ᱚᱱᱟᱜᱤᱧ ᱠᱩᱞᱤ ᱡᱚᱝᱚᱜ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱥᱟᱹᱨᱤᱜᱮ ᱫᱤᱠᱩ ᱨᱮᱱ ᱠᱟᱱ ᱜᱮᱭᱟᱭ? ᱟᱫᱚ ᱟᱵᱮᱱ ᱚᱠᱟ ᱞᱮᱠᱟ ᱵᱮᱱ ᱵᱩᱡᱷᱟᱹᱣᱮᱜᱼᱟ? ᱟᱵᱮᱱ ᱦᱚᱸᱛᱚ ᱟᱵᱚ ᱥᱟᱶᱛᱟ ᱨᱮᱱ ᱠᱟᱱ ᱜᱮᱭᱟ ᱵᱮᱱ, ᱦᱮᱸ ᱥᱮ ᱵᱟᱝ? ᱟᱫᱚ ᱟᱹᱞᱤᱧ ᱫᱚᱞᱤᱧ ᱵᱩᱡᱷᱟᱹᱣ ᱮᱫᱟ ᱫᱤᱠᱩ ᱨᱮᱱ ᱫᱚᱭ ᱵᱟᱝ ᱠᱟᱱᱟᱭ᱾ ᱚ, ᱟᱫᱚ ᱟᱵᱚᱨᱮᱱ ᱠᱷᱟᱱ ᱫᱚ ᱴᱷᱤᱠᱟᱹᱱ ᱜᱮᱭᱟ᱾ ᱟᱫᱚ ᱚᱱᱟ ᱦᱚᱸ ᱢᱤᱫᱴᱮᱱ ᱟᱵᱚ ᱢᱚᱫᱽᱫᱷᱮ ᱢᱤᱫᱴᱮᱱ ᱜᱟᱞᱢᱟᱨᱟᱣ ᱫᱚᱨᱠᱟᱨ, ᱚᱠᱟ ᱞᱮᱠᱟᱨᱮ ᱟᱵᱚᱨᱮᱱ, ᱪᱮᱫ ᱪᱮᱫ ᱠᱟᱨᱚᱱ ᱛᱮ ᱟᱵᱚᱨᱮᱱ, ᱟᱨ ᱟᱵᱚᱨᱮᱱ ᱵᱟᱝ ᱠᱷᱟᱡ ᱪᱮᱫᱟᱜ ᱟᱵᱚᱨᱮᱱ ᱫᱚ ᱵᱟᱝ? ᱦᱮᱸ, ᱟᱫᱚ ᱚᱱᱟᱜᱮ ᱵᱚᱞᱮ ᱤᱧᱫᱩᱧ ᱢᱚᱱᱮᱭᱮᱫᱟ ᱡᱮ ᱟᱵᱚᱨᱮᱱ ᱠᱟᱱᱟᱭ, ᱫᱤᱠᱩ ᱨᱮᱱ ᱫᱚᱭ ᱵᱟᱝ ᱠᱟᱱᱟ᱾ ᱟᱫᱚ ᱟᱯᱮ ᱢᱟᱯᱮ ᱢᱮᱱ ᱦᱚᱪᱚᱭᱟ ᱡᱮ ᱜᱚᱴᱟ ᱴᱤᱵᱷᱤ ᱪᱮᱱᱮᱞ ᱠᱚᱨᱮ ᱡᱮ ᱫᱤᱠᱩ ᱨᱮᱱ ᱠᱟᱱᱟᱭ, ᱟᱫᱚ ᱚᱱᱟᱜᱮ ᱢᱮᱱᱫᱟᱭ ᱛᱟᱦᱚᱞᱮ ᱫᱤᱠᱩ ᱫᱚ ᱨᱮᱱ ᱡᱩᱫᱤ ᱦᱩᱭ ᱞᱮᱱᱠᱷᱟᱱ ᱫᱚ ᱪᱮᱫ ᱞᱮᱠᱟᱛᱮ ᱫᱤᱠᱩ ᱨᱮᱱ ᱠᱟᱱᱟᱭ? ᱦᱳᱭ, ᱟᱫᱚ ᱚᱱᱟ ᱜᱮᱞᱤᱧ ᱢᱮᱱᱮᱫᱼᱟ, ᱟᱵᱚᱨᱮᱱ ᱡᱟᱦᱟᱸ ᱵᱮᱱ ᱞᱟᱹᱭᱮᱫᱼᱟ, ᱟᱫᱚ ᱚᱱᱟ ᱱᱟᱥᱮᱱᱟᱜ ᱵᱮᱱ ᱞᱟᱹᱭ ᱟᱹᱞᱤᱧ ᱠᱷᱟᱱ ᱞᱤᱧ ᱵᱩᱡᱷᱟᱹᱣ ᱠᱮᱭᱟ ᱡᱮ ᱟᱵᱚᱨᱮᱱ ᱫᱚ ᱚᱠᱟ ᱞᱮᱠᱟ ᱠᱟᱨᱚᱱ ᱛᱮ ᱟᱵᱚᱨᱮᱱ, ᱢᱟᱱᱮ ᱟᱵᱮᱱᱟᱜ ᱡᱟᱦᱟᱸ ᱟᱭ ᱩᱢᱟᱹᱱ, ᱟᱵᱮᱱ ᱡᱟᱦᱟᱸ ᱵᱮᱱ ᱟᱹᱭᱠᱟᱹᱣᱮᱫᱼᱟ ᱡᱮ ᱟᱵᱚ ᱯᱩᱡᱟᱹ ᱵᱟᱲᱟᱣᱟᱭᱟ, ᱟᱵᱚ ᱦᱚᱲ ᱨᱮᱱ ᱦᱚᱸ ᱠᱟᱱᱟᱭ, ᱦᱮᱸ, ᱮᱵᱟᱨ ᱵᱚᱸᱜᱟ ᱢᱟᱛᱚ ᱡᱚᱛᱚ ᱦᱚᱲ ᱜᱮᱠᱚ ᱯᱩᱡᱟᱹᱣᱟ, ᱡᱟᱨ ᱡᱚᱱᱱᱮ ᱵᱚᱸᱜᱟ ᱫᱚ ᱡᱚᱛᱚ ᱦᱚᱲ ᱨᱮᱱ ᱜᱮ, ᱢᱤᱫ ᱦᱚᱲ ᱨᱮᱱ ᱫᱚ ᱵᱟᱝ ᱠᱟᱱᱟ᱾ ᱟᱫᱚ ᱟᱯᱮ ᱯᱮ ᱢᱮᱱ ᱦᱚᱪᱚᱭᱮᱫᱟ ᱡᱮ ᱫᱤᱠᱩ ᱨᱮᱱ ᱠᱟᱱᱟ, ᱟᱫᱚ ᱚᱱᱟᱜᱤᱧ ᱢᱮᱱᱫᱟ ᱫᱤᱠᱩ ᱨᱮᱱ ᱛᱟᱦᱚᱞᱮ ᱫᱚ ᱪᱮᱫ ᱞᱮᱠᱟᱛᱮ ᱫᱤᱠᱩ ᱨᱮᱱ ᱱᱟᱭ? ᱟᱪᱪᱷᱟ, ᱟᱪᱪᱷᱟ᱾ ᱟᱫᱚ ᱟᱵᱮᱱᱟᱜ ᱧᱩᱛᱩᱢ ᱦᱟᱸᱜ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱠᱟᱹᱴᱤᱡ ᱵᱮᱥ ᱵᱩᱡᱷᱟᱹᱜᱼᱟ, ᱪᱮᱦᱨᱟ ᱵᱩᱡᱷᱟᱹᱜᱼᱟ ᱟᱵᱮᱱᱟᱜ ᱩᱯᱨᱩᱢ ᱠᱟᱹᱴᱤᱡ ᱞᱤᱧ ᱵᱟᱲᱟᱭ ᱞᱮᱠᱷᱟᱱ᱾ ᱵᱚᱨᱫᱷᱚᱢᱟᱱ ᱰᱤᱥᱴᱨᱤᱠᱴ ᱠᱷᱚᱱ ᱵᱮᱱ ᱯᱷᱳᱱᱮᱫᱼᱟ, ᱯᱩᱨᱵᱚ ᱵᱚᱨᱫᱷᱚᱢᱟᱱ ᱥᱮ ᱯᱚᱥᱪᱤᱢ ᱵᱚᱨᱫᱷᱚᱢᱟᱱ? ᱯᱩᱨᱵᱚ ᱵᱚᱨᱫᱷᱚᱢᱟᱱ᱾ ᱚ, ᱡᱟᱭᱦᱳᱠ, ᱥᱟᱨᱦᱟᱣ ᱜᱮ᱾ ᱧᱩᱛᱩᱢ ᱠᱚ ᱛᱟᱵᱮᱱ ᱫᱚ, ᱟᱛᱳ ᱴᱚᱞᱟ ᱠᱚᱫᱚ? ᱦᱮᱸ, ᱤᱧᱟᱹᱜ ᱫᱚ ᱯᱟᱨᱩᱞᱤᱭᱟ ᱟᱛᱳ ᱛᱤᱧ, ᱟᱨ ᱧᱩᱛᱩᱢ ᱫᱚ ᱥᱚᱱᱚᱛ ᱦᱟᱸᱥᱫᱟ᱾ ᱥᱚᱱᱚᱛ ᱦᱟᱸᱥᱫᱟ? ᱦᱮᱸ, ᱦᱮᱸ᱾ ᱟᱨ ᱯᱩᱨᱩᱞᱤᱭᱟᱹ ᱟᱛᱳ ᱨᱮᱱ ᱡᱟᱦᱟᱸᱭ ᱟᱛᱳ ᱢᱚᱬᱮ ᱦᱚᱲ ᱢᱩᱫᱽ ᱨᱮᱱ ᱡᱟᱦᱟᱱᱤᱡ ᱠᱟᱱᱟ ᱵᱮᱱ ᱥᱮ ᱪᱮᱫ? ᱵᱟᱝ, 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 ᱚᱠᱚᱭ ᱦᱚᱸ ᱞᱤᱧ ᱵᱟᱝ ᱠᱟᱱᱟᱞᱤᱧ ᱫᱚ᱾ ᱚ, ᱟᱪᱪᱷᱟ, ᱟᱪᱪᱷᱟ, ᱵᱟᱝ, ᱟᱫᱚ ᱵᱤᱥᱮᱥ ᱠᱚᱨᱮ ᱱᱩᱠᱩ ᱠᱚ ᱛᱚᱞᱟᱥ ᱛᱟᱵᱚᱱᱟ ᱛᱚ, ᱵᱤᱥᱮᱥ ᱠᱚᱨᱮ ᱦᱮᱸ, ᱦᱮᱸ᱾ ᱢᱟᱹᱡᱷᱤ ᱢᱟᱯᱟᱡᱷᱤ ᱠᱚ ᱯᱷᱳᱱ ᱵᱟᱲᱟᱭ ᱜᱮᱭᱟ ᱡᱮ, "ᱜᱚᱝᱠᱮ, ᱱᱚᱝᱠᱟ ᱠᱚ ᱩᱪᱷᱟᱹᱱᱚᱜ ᱠᱟᱱᱟ᱾" ᱦᱮᱸ, ᱟᱫᱚ ᱩᱱᱠᱩ ᱫᱚ, ᱩᱱᱠᱩ ᱢᱚᱫᱽᱫᱷᱮ ᱫᱚ ᱟᱹᱞᱤᱧ ᱫᱚᱞᱤᱧ ᱚᱠᱚᱭ ᱦᱚᱸᱞᱤᱧ ᱵᱟᱝ ᱠᱟᱱᱟ, ᱮᱢᱱᱤ ᱦᱚᱲ ᱜᱮ ᱵᱚᱞᱛᱮ ᱜᱮᱞᱮ᱾ ᱚ, ᱛᱟᱦᱚᱞᱮ ᱟᱯᱮ ᱚᱱᱛᱮ ᱪᱮᱫ ᱞᱮᱠᱟ ᱥᱚᱨᱚᱥᱚᱛᱤ ᱯᱩᱡᱟᱹ ᱨᱮᱱᱟᱜ ᱦᱟᱣᱟ ᱪᱮᱫ ᱞᱮᱠᱟ? ᱵᱷᱟᱜᱮ? ᱟᱞᱮ ᱥᱮᱫ ᱫᱚ ᱜᱚᱴᱟ ᱜᱮ ᱥᱚᱨᱚᱥᱚᱛᱤ ᱵᱚᱸᱜᱟ ᱫᱚᱠᱚ ᱯᱩᱡᱟᱹᱭ ᱜᱮᱭᱟ᱾ ᱟᱛᱳ 16 ᱟᱱᱟ ᱟᱛᱮᱫ? ᱦᱮᱸ, ᱜᱚᱴᱟ ᱜᱮ᱾ ᱟᱫᱚ ᱜᱚᱝᱠᱮ, ᱚᱠᱚᱭᱮ ᱯᱩᱡᱟᱹᱭᱮᱫ ᱛᱟᱯᱮᱭᱟ, ᱱᱟᱭᱠᱮ ᱵᱟᱵᱟ ᱥᱮ ᱵᱟᱢᱵᱲᱮ ᱯᱮ ᱟᱹᱜᱩᱭᱮ ᱠᱟᱱᱟ? ᱵᱟᱝ, ᱟᱞᱮ ᱫᱚ ᱵᱟᱢᱵᱲᱮ ᱴᱟᱢᱵᱲᱮ ᱫᱚ ᱵᱟᱝ ᱜᱮᱞᱮ, ᱴᱚᱞᱟ ᱨᱮᱱ ᱠᱚᱲᱟ ᱜᱮ᱾ ᱟᱫᱚ ᱟᱵᱚᱨᱮᱱ ᱢᱟ ᱴᱚᱞᱟ ᱨᱮᱱ ᱠᱚᱲᱟ ᱢᱟ ᱵᱟᱠᱚ ᱯᱩᱡᱟᱹᱭᱟ, ᱟᱵᱚ ᱥᱟᱱᱛᱟᱲ ᱥᱟᱶᱛᱟ ᱨᱮᱢᱟ ᱡᱟᱦᱟᱸ ᱟᱹᱱ ᱟᱹᱨᱤ ᱢᱮᱱᱟᱜ ᱛᱟᱵᱚᱱᱟ, ᱟᱵᱚᱨᱮᱱ ᱵᱟᱢᱵᱲᱮ ᱢᱟ ᱱᱟᱭᱠᱮ ᱠᱟᱱᱟᱭ, ᱡᱟᱦᱟᱸᱭ ᱟᱹᱛᱩ ᱢᱚᱬᱮ ᱦᱚᱲ ᱢᱚᱫᱽᱫᱷᱮ, ᱟᱫᱚ ᱠᱚᱲᱟ ᱫᱚ ᱚᱠᱟ ᱞᱮᱠᱟᱨᱮ ᱯᱩᱡᱟᱹᱭᱮᱫᱟ? ᱛᱚ ᱠᱚᱲᱟ ᱛᱚ ᱟᱸᱡᱚᱢ ᱵᱮᱱ, ᱟᱵᱚ ᱵᱟᱦᱟ ᱥᱚᱨᱦᱟᱭ ᱡᱟᱦᱟᱱᱟᱜ ᱜᱮ ᱵᱚᱸᱜᱟ ᱵᱩᱨᱩ ᱟᱵᱚ ᱵᱮᱠᱛᱤᱜᱚᱛᱚ ᱚᱲᱟᱜ ᱨᱮᱫᱚ ᱵᱚᱱ ᱯᱩᱡᱟᱹ ᱫᱟᱲᱮᱭᱟᱜᱼᱟ᱾ ᱚᱱᱟ ᱫᱚ ᱟᱵᱚᱣᱟᱜ ᱢᱮᱱᱟᱜ ᱛᱟᱵᱚᱱᱟ ᱵᱚᱸᱜᱟ ᱫᱚ᱾ ᱟᱵᱮᱱ ᱡᱩᱫᱤ ᱵᱮᱱ ᱢᱮᱱᱟ ᱚᱲᱟᱜ ᱨᱮᱞᱤᱧ ᱦᱟᱺᱰᱤ ᱞᱤᱧ ᱪᱚᱰᱚᱨᱟ ᱠᱤᱢᱵᱟ ᱞᱤᱧ ᱯᱩᱡᱟᱹᱭᱟ, ᱟᱵᱮᱱ ᱵᱮᱠᱛᱤᱜᱚᱛᱚ ᱟᱵᱮᱱ ᱨᱮᱱ ᱵᱚᱸᱜᱟ ᱵᱩᱨᱩ ᱵᱮᱱ ᱵᱚᱫᱷᱟᱣ ᱫᱟᱲᱮᱭᱟᱠᱚᱣᱟ᱾ ᱦᱮᱸ᱾ ᱢᱮᱱᱠᱷᱟᱱ ᱡᱟᱦᱟᱸ ᱥᱟᱶᱛᱟ ᱞᱮᱠᱟᱛᱮ ᱡᱟᱦᱟᱸ ᱵᱚᱱ ᱪᱤᱭᱟᱹᱣ ᱟᱠᱟᱫ ᱠᱚᱫᱚ, ᱦᱮᱸ᱾ ᱢᱟᱹᱡᱷᱤᱭᱟᱜ ᱠᱟᱹᱢᱤ ᱠᱟᱱᱟ ᱟᱡ ᱢᱩᱛᱩᱞ ᱠᱷᱩᱱᱴᱤ ᱞᱮᱠᱟ ᱟᱛᱳ ᱨᱮᱱ ᱵᱟᱵᱟ ᱞᱮᱠᱟᱭ ᱛᱟᱦᱮᱱᱟ᱾ ᱦᱮᱸ᱾ ᱱᱟᱭᱠᱮᱭᱟᱜ ᱠᱟᱹᱢᱤ ᱠᱟᱱᱟ ᱟᱡ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱟᱵᱚᱨᱮᱱ ᱜᱨᱟᱢ ᱨᱮᱱ, ᱜᱨᱟᱢ ᱯᱩᱡᱟᱹ ᱦᱩᱭᱩᱜ ᱥᱮ ᱡᱟᱦᱟᱸ ᱛᱤᱱᱟᱹᱜ ᱟᱵᱚᱣᱟᱜ ᱢᱮᱱᱟᱜ ᱛᱟᱵᱚᱱᱟ ᱡᱟᱦᱮᱨ ᱛᱷᱟᱱ, ᱢᱟᱹᱡᱷᱤ ᱛᱷᱟᱱ, ᱡᱟᱦᱟᱸ ᱛᱤᱱᱟᱹᱜ ᱢᱮᱱᱟᱜ ᱛᱟᱵᱚᱱᱟ ᱱᱚᱝᱠᱟᱱᱟᱜ ᱜᱚᱴ ᱴᱟᱺᱰᱤ, ᱮᱨᱚᱜ ᱴᱟᱺᱰᱤ, ᱦᱟᱹᱨᱭᱟᱹᱲ ᱥᱤᱢ, ᱮᱨᱚᱜ ᱥᱤᱢ, ᱡᱚᱛᱚ ᱠᱤᱪᱷᱩ ᱜᱮ ᱦᱮᱸ᱾ ᱵᱚᱸᱜᱟ ᱵᱩᱨᱩ ᱫᱮᱵᱟ ᱥᱮᱵᱟᱭᱤᱡ ᱠᱟᱹᱢᱤ ᱫᱚᱭ ᱠᱟᱹᱢᱤ ᱛᱟᱵᱚᱱᱟ ᱱᱟᱭᱠᱮ᱾ ᱦᱮᱸ, ᱦᱮᱸ᱾ ᱟᱵᱚ ᱵᱚᱱ ᱢᱮᱱᱫᱟ ᱥᱚᱨᱚᱥᱚᱛᱤ ᱢᱤᱫᱴᱮᱱ ᱠᱚᱲᱟᱭ ᱯᱩᱡᱟᱹᱭᱮᱫᱟ, ᱟᱫᱚ ᱚᱠᱟ ᱞᱮᱠᱟᱨᱮ ᱱᱚᱣᱟ ᱫᱚ ᱦᱩᱭᱩᱜ ᱠᱟᱱᱟ? ᱟᱫᱚ ᱟᱞᱮ ᱫᱚ ᱢᱟᱱᱮ ᱯᱨᱚᱛᱷᱚᱢ ᱫᱚ ᱵᱟᱢᱲᱮ ᱫᱤᱭᱮ ᱞᱮ ᱯᱩᱡᱟᱹ ᱦᱚᱪᱚᱭᱮᱫ ᱛᱟᱦᱮᱸᱜᱼᱟ, ᱦᱮᱸ᱾ ᱦᱳᱭ᱾ ᱫᱤᱭᱮ ᱵᱟᱢᱲᱮ ᱛᱮ ᱯᱩᱡᱟᱹ ᱯᱩᱡᱟᱹ ᱛᱮ ᱟᱫᱚ ᱟᱭᱢᱟ ᱵᱚᱪᱷᱚᱨ ᱯᱩᱡᱟᱹ ᱵᱟᱲᱟ ᱯᱚᱨ ᱟᱞᱮ ᱫᱚ ᱢᱚᱴᱟᱢᱩᱴᱤ 2007 ᱥᱟᱞ ᱠᱷᱚᱱ ᱠᱤᱱᱛᱩ ᱯᱩᱡᱟᱹ ᱫᱚ ᱵᱚᱸᱜᱟᱭ ᱵᱚᱱᱫᱚ ᱟᱠᱟᱫ ᱞᱮᱭᱟᱭ᱾ ᱦᱮᱸ, ᱦᱮᱸ, ᱵᱚᱸᱜᱟ ᱢᱟᱱᱮ ᱨᱩᱢ ᱵᱚᱸᱜᱟ ᱦᱮᱡ ᱠᱟᱛᱮ ᱞᱟᱹᱭ ᱦᱚᱴᱚ ᱟᱠᱟᱫ ᱞᱮᱭᱟᱭ ᱡᱮ ᱠᱳᱱᱳ ᱫᱤᱱ ᱡᱮᱱᱚ ᱟᱯᱮ ᱵᱟᱢᱲᱮ ᱛᱮ ᱟᱞᱚᱯᱮ ᱯᱩᱡᱟᱹᱭᱟ, ᱵᱟᱢᱲᱮ ᱫᱚ ᱟᱯᱮ ᱦᱚᱲ ᱫᱚ ᱵᱟᱝ ᱠᱟᱱᱟᱭ, ᱦᱚᱲ ᱛᱮᱫᱚ ᱯᱩᱡᱟᱹ ᱫᱚ ᱵᱟᱝ ᱪᱟᱞᱟᱜ ᱛᱟᱠᱚᱣᱟ ᱩᱱᱠᱩᱣᱟᱜ ᱫᱚ᱾ ᱦᱮᱸ, ᱡᱟ ᱦᱩᱭᱩᱜᱼᱟ ᱟᱯᱮ ᱦᱚᱲ ᱢᱚᱫᱽᱫᱷᱮ ᱜᱮ ᱯᱩᱡᱟᱹᱭ ᱯᱮ, ᱡᱟᱛᱮ ᱚᱠᱚᱭᱮ ᱞᱟᱹᱭ ᱠᱮᱫ? ᱨᱩᱢ ᱵᱚᱸᱜᱟ? ᱦᱮᱸ, ᱵᱚᱸᱜᱟ ᱜᱮ ᱞᱟᱹᱭ ᱠᱟᱜ ᱞᱮᱭᱟ, ᱥᱚᱨᱚᱥᱚᱛᱤ ᱵᱚᱸᱜᱟ ᱜᱮ᱾ ᱦᱮᱸ᱾ ᱥᱚᱨᱚᱥᱚᱛᱤ ᱵᱚᱸᱜᱟ ᱫᱚ ᱚᱠᱟ ᱨᱮᱯᱮ ᱧᱟᱢ ᱠᱮᱫᱮᱭᱟ ᱥᱮ ᱦᱚᱲᱮ ᱨᱩᱢ ᱞᱮᱱᱟ? ᱨᱩᱢ ᱞᱮᱱᱟᱭ, ᱟᱞᱮ ᱚᱱᱟ ᱵᱚᱸᱜᱟ ᱛᱷᱟᱱ ᱨᱮᱜᱮᱭ ᱨᱩᱢ ᱞᱮᱱᱟᱭ᱾ ᱪᱟᱹᱣᱨᱟᱹ ᱦᱟᱯᱮ ᱫᱚᱦᱚ ᱞᱮᱫᱟ ᱥᱮ ᱟᱡ ᱛᱮᱜᱮᱭ ᱨᱩᱢ ᱮᱱᱟ ᱟᱪᱠᱟ? ᱵᱟᱝ, ᱟᱡ ᱛᱮᱜᱮ, ᱟᱡ ᱛᱮᱜᱮ᱾ ᱯᱩᱡᱟᱹ ᱚᱠᱛᱚ ᱦᱮᱸ᱾ ᱮᱢᱱᱤ ᱫᱤᱱ ᱜᱮ ᱯᱩᱡᱟᱹ ᱞᱟᱦᱟᱭ ᱨᱩᱢ ᱮᱱᱟ? ᱦᱮᱸ, ᱵᱟᱝ, ᱯᱩᱡᱟᱹ ᱵᱟᱲᱟ ᱯᱚᱨ, ᱚᱱᱮ ᱡᱚᱠᱷᱚᱱ ᱟᱞᱮ ᱵᱟᱢᱲᱮ ᱞᱮ ᱯᱩᱡᱟᱹᱣᱟᱭ ᱠᱟᱱ ᱛᱟᱦᱮᱸᱫ ᱛᱚᱠᱷᱚᱱ, ᱟᱫᱚ ᱩᱱ ᱠᱷᱚᱡ ᱢᱟᱱᱟᱣ ᱠᱟᱫᱟᱭ ᱡᱮ ᱟᱯᱮ ᱦᱚᱲ ᱠᱚᱲᱟ ᱢᱚᱫᱽᱫᱷᱮ ᱯᱩᱡᱟᱹᱭ ᱯᱮ, ᱵᱟ ᱟᱛᱩ ᱨᱮᱱ ᱡᱟᱦᱟᱸᱭ ᱜᱮ ᱢᱤᱫ ᱦᱚᱲ ᱥᱟᱵᱮ ᱯᱮ, ᱩᱱᱤ ᱯᱮ ᱯᱩᱡᱟᱹ ᱞᱮᱠᱷᱟᱡ ᱜᱮ ᱦᱩᱭᱩᱜᱼᱟ, ᱡᱟᱦᱟᱸ ᱞᱮᱠᱟ ᱯᱮ ᱯᱩᱡᱟᱹᱣᱟᱹᱧ ᱠᱷᱟᱡ ᱜᱮ ᱦᱩᱭᱩᱜᱼᱟ, ᱛᱚᱵᱮ ᱵᱟᱢᱲᱮᱣᱟᱜ ᱛᱤ ᱛᱮᱫᱚ ᱟᱞᱚᱯᱮ ᱯᱩᱡᱟᱹᱭᱟ, ᱪᱮᱫᱟᱜ ᱵᱟᱝ ᱩᱱᱟᱹᱜ ᱫᱤᱱ ᱡᱮ ᱠᱚᱴᱟ ᱯᱮ ᱯᱩᱡᱟᱹᱣ ᱠᱟᱫᱟ ᱡᱚᱛᱚ ᱜᱮ ᱟᱯᱮ ᱵᱮᱠᱟᱨ ᱦᱩᱭ ᱠᱟᱱ ᱛᱟᱯᱮᱭᱟ, ᱵᱟᱝ ᱦᱩᱭ ᱠᱟᱱ ᱛᱟᱯᱮᱭᱟ ᱯᱩᱡᱟᱹ᱾ ᱟᱪᱪᱷᱟ, ᱟᱫᱚ ᱟᱹᱞᱤᱧ ᱢᱟ ᱦᱟᱸᱜ ᱡᱟᱦᱟᱸ ᱞᱤᱧ ᱵᱟᱲᱟᱭᱟ ᱟᱵᱚᱣᱟᱜ ᱥᱟᱱᱛᱟᱲ ᱥᱟᱶᱛᱟ ᱞᱮᱠᱟ ᱡᱟᱦᱟᱸ ᱛᱤᱱᱟᱹᱜ ᱟᱵᱚᱣᱟᱜ ᱜᱨᱟᱢ ᱯᱩᱡᱟᱹ ᱢᱮᱱᱟᱜᱼᱟ, ᱦᱮᱸ, ᱦᱮᱸ᱾ ᱯᱨᱚᱛᱮᱠᱴᱤ ᱨᱮ ᱟᱵᱚ ᱥᱤᱢ ᱠᱚᱵᱚᱱ ᱥᱟᱵ ᱠᱚᱣᱟ, ᱵᱩᱥᱟᱹᱜ ᱥᱤᱢ, ᱦᱮᱸ ᱥᱮ ᱵᱟᱝ? ᱦᱮᱸ, ᱦᱮᱸ᱾ ᱟᱵᱚᱣᱟᱜ ᱵᱚᱸᱜᱟ ᱵᱩᱨᱩ ᱫᱚ ᱱᱚᱛᱮ ᱠᱩᱱᱟᱹᱢᱤ ᱨᱮ ᱦᱩᱭᱩᱜᱼᱟ ᱠᱤᱝᱵᱟ ᱢᱩᱞᱩᱜ ᱢᱚᱬᱮ ᱠᱚᱨᱮ ᱦᱩᱭᱩᱜᱼᱟ᱾ ᱦᱮᱸ᱾ ᱵᱩᱥᱟᱹᱜ ᱥᱤᱢ ᱵᱚᱱ ᱥᱟᱵ ᱠᱚᱣᱟ, ᱜᱚᱰᱮᱛ ᱠᱤᱱ ᱟᱹᱪᱩᱨᱚᱜᱼᱟ, ᱡᱟᱦᱟᱸ ᱫᱚ ᱪᱮᱫ ᱠᱚ ᱢᱮᱱᱟ, ᱱᱚᱣᱟ ᱴᱚᱨᱚᱰᱟᱝ ᱟᱛᱮᱫ ᱠᱤᱝᱵᱟ ᱚᱱᱟ ᱡᱷᱟᱵᱟᱣ ᱟᱛᱮᱫ, ᱡᱟᱦᱟᱸ ᱫᱚ ᱪᱟᱣᱞᱮ ᱠᱚᱠᱚ ᱤᱭᱟᱹᱭ ᱛᱟᱵᱚᱱᱟ᱾ ᱟᱫᱚ ᱱᱚᱣᱟ ᱨᱮ ᱢᱟᱹᱡᱷᱤ ᱢᱚᱬᱮ ᱟᱛᱮᱫ ᱫᱩᱲᱩᱵ ᱯᱟᱱᱛᱮ ᱠᱟᱛᱮᱫ ᱯᱮ ᱵᱚᱸᱜᱟ ᱵᱩᱨᱩᱭᱟ ᱥᱮ ᱩᱱᱤ ᱠᱚᱲᱟ ᱢᱚᱛᱚᱭ ᱵᱚᱸᱜᱟᱭ ᱛᱟᱯᱮᱭᱟ? ᱟᱯᱮ ᱫᱚ ᱪᱮᱫ ᱞᱮᱠᱟ? ᱵᱟᱝ, ᱟᱞᱮ ᱫᱚ ᱴᱚᱞᱟ ᱨᱮ ᱡᱚᱛᱚ ᱜᱟᱞᱢᱟᱨᱟᱣ ᱠᱟᱛᱮᱫ ᱜᱮ, ᱦᱮᱸ᱾ ᱟᱫᱚ ᱵᱩᱥᱟᱹᱜ ᱥᱤᱢ ᱠᱚᱫᱚ ᱯᱮ ᱮᱢᱚᱜᱼᱟ ᱥᱮ ᱵᱟᱝ? ᱵᱟᱝ, ᱟᱞᱮ ᱥᱚᱨᱚᱥᱚᱛᱤ ᱵᱚᱸᱜᱟ ᱨᱮᱫᱚ ᱠᱳᱱᱳ ᱵᱩᱥᱟᱹᱜ ᱴᱩᱥᱟᱹᱜ ᱠᱳᱱᱳ ᱥᱤᱢ ᱫᱚ ᱵᱟᱝ ᱞᱟᱜᱟᱜᱼᱟ, ᱫᱟᱲᱮ ᱛᱟᱲᱮ ᱦᱚᱸ ᱵᱟᱝ ᱞᱟᱜᱟᱜᱼᱟ᱾ ᱫᱟᱲᱮ ᱠᱚᱫᱚ ᱵᱟᱝ ᱞᱟᱜᱟᱜᱼᱟ? ᱪᱮᱫᱟᱜ ᱞᱟᱜᱟᱜᱼᱟ? ᱵᱚᱸᱜᱟ, ᱥᱚᱨᱚᱥᱚᱛᱤ ᱵᱚᱸᱜᱟ ᱨᱮᱫᱚ ᱩᱱᱤ ᱫᱚ ᱢᱟᱭᱟᱢ ᱦᱚᱸ ᱵᱟᱭ ᱠᱷᱚᱡᱟ, ᱪᱤᱞᱤ ᱦᱚᱸ ᱵᱟᱭ ᱠᱷᱚᱡᱟ᱾ ᱮᱢᱱᱤ ᱯᱷᱚᱞ ᱰᱚᱞ, ᱯᱷᱩᱞ ᱡᱚᱞ ᱫᱤᱭᱮ ᱯᱩᱡᱟᱹ ᱦᱩᱭᱩᱜᱼᱟ᱾ ᱟᱪᱪᱷᱟ᱾ ᱦᱮᱸ, ᱟᱨ ᱟᱵᱚᱣᱟᱜ ᱡᱮᱢᱚᱱ ᱟᱵᱚᱣᱟᱜ ᱢᱟᱱᱮ ᱥᱟᱶᱛᱟ ᱢᱚᱫᱽᱫᱷᱮ ᱡᱮ ᱠᱚᱴᱟ ᱯᱩᱡᱟᱹ ᱦᱩᱭᱩᱜᱼᱟ, ᱚᱱᱟ ᱠᱚ ᱵᱚᱨᱚᱝ ᱫᱚ ᱟᱵᱚᱣᱟᱜ ᱟᱭᱢᱟ ᱠᱤᱪᱷᱩ ᱞᱟᱜᱟᱜᱼᱟ, ᱥᱤᱢ ᱴᱤᱢ ᱞᱟᱜᱟᱜᱼᱟ, ᱟᱭᱢᱟ ᱠᱤᱪᱷᱩ ᱚᱱᱟ ᱜᱮᱞᱤᱧ ᱢᱮᱱᱫᱟ, ᱡᱟᱦᱟᱸ ᱛᱤᱱᱟᱹᱜ ᱯᱩᱡᱟᱹ ᱵᱮᱱ ᱞᱟᱹᱭ ᱠᱮᱫ, A to Z, ᱟᱵᱚᱣᱟᱜ ᱜᱨᱟᱢ ᱯᱩᱡᱟᱹ, ᱚᱱᱟ ᱨᱮᱜᱮ ᱛᱚ ᱱᱟᱭᱠᱮ ᱪᱟᱞᱟᱜᱼᱟ, ᱱᱟᱭᱠᱮᱭ ᱯᱩᱡᱟᱹᱭᱟ᱾ ᱟᱨ ᱢᱤᱫᱴᱮᱱ ᱟᱵᱚᱨᱮᱱ ᱯᱩᱡᱟᱹᱭᱤᱡ ᱢᱮᱱᱟᱭᱟ, ᱡᱟᱦᱟᱸᱭ ᱫᱚᱠᱚ ᱢᱮᱛᱟᱭᱟ ᱠᱩᱰᱟᱹᱢ ᱱᱟᱭᱠᱮ᱾ ᱦᱮᱸ᱾ ᱡᱟᱦᱟᱸᱭ ᱫᱚ ᱥᱤᱢᱟᱹ ᱥᱟᱹᱲᱮ ᱵᱚᱸᱜᱟᱭ ᱵᱚᱸᱜᱟ ᱟᱠᱚᱣᱟ, ᱡᱟᱦᱟᱸ ᱫᱚ ᱵᱩᱞ ᱢᱟᱭᱟᱝ ᱛᱮᱭ ᱵᱚᱸᱜᱟᱭᱟ᱾ ᱦᱮᱸ᱾ ᱟᱫᱚ ᱟᱵᱚᱨᱮᱱ ᱢᱤᱫᱴᱮᱱ ᱠᱚᱲᱟᱭ ᱵᱚᱸᱜᱟᱭᱮᱫ ᱛᱟᱯᱮᱭᱟ ᱥᱚᱨᱚᱥᱚᱛᱤ ᱯᱩᱡᱟᱹ, ᱱᱚᱣᱟ ᱢᱟ ᱟᱹᱞᱤᱧ ᱢᱟ ᱵᱟᱹᱞᱤᱧ ᱟᱸᱡᱚᱢ ᱟᱠᱟᱜᱼᱟ᱾ ᱟᱪᱪᱷᱟ, ᱡᱟᱭᱦᱳᱠ, ᱟᱫᱚᱞᱤᱧ ᱢᱮᱱᱫᱟ, ᱡᱟᱦᱟᱸ ᱛᱤᱱᱟᱹᱜ ᱟᱵᱚᱣᱟᱜ ᱵᱤᱱᱛᱤ ᱵᱟᱠᱷᱮᱬ, ᱠᱟᱨᱟᱢ ᱵᱤᱱᱛᱤ, ᱡᱚᱢᱥᱤᱢ ᱵᱤᱱᱛᱤ, ᱵᱷᱟᱸᱰᱟᱱ ᱵᱤᱱᱛᱤ, ᱱᱚᱝᱠᱟᱱᱟᱜ ᱠᱳᱱᱳ ᱱᱟᱜᱟᱢ ᱨᱮ ᱢᱮᱱᱟᱜᱼᱟ ᱟᱵᱚᱨᱮᱱ ᱥᱚᱨᱚᱥᱚᱛᱤ ᱵᱚᱸᱜᱟ ᱢᱮᱱᱟᱭ ᱛᱟᱵᱚᱱᱟ ᱢᱮᱱᱛᱮ? ᱟᱵᱮᱱ ᱵᱮᱱ ᱟᱸᱡᱚᱢ ᱟᱠᱟᱫ ᱱᱤᱛ ᱫᱷᱟᱹᱵᱤᱡ ᱡᱟᱦᱟᱸ ᱛᱤᱱᱟᱹᱜ ᱵᱤᱱᱛᱤ ᱜᱩᱨᱩ ᱠᱚᱴᱷᱮᱡ? ᱮᱭᱵᱟᱨ ᱚᱱᱟ ᱛᱚ ᱟᱵᱚᱨᱮᱱ ᱜᱩᱨᱩ ᱜᱮ ᱢᱟ ᱵᱟᱹᱱᱩᱜ ᱠᱚᱛᱟ ᱵᱚᱱᱟ ᱟᱵᱚᱨᱮᱱ᱾ ᱪᱮᱫᱟᱜ ᱵᱟᱝ ᱜᱩᱨᱩ ᱵᱟᱹᱱᱩᱜ ᱠᱚᱛᱟ ᱵᱚᱱᱟ? ᱛᱟᱦᱚᱞᱮ ᱚᱠᱚᱭ ᱟᱛᱮᱫ ᱵᱚᱱ ᱠᱟᱨᱟᱢ ᱮᱫᱟ? ᱩᱱᱫᱤᱱ ᱠᱷᱚᱡ ᱫᱚ ᱟᱵᱚᱣᱟᱜ ᱠᱟᱨᱟᱢ ᱵᱚᱞᱮ ᱢᱤᱫᱴᱮᱱ ᱯᱚᱨᱚᱵᱽ ᱢᱮᱱᱟᱜᱼᱟ ᱥᱮ? ᱛᱚ ᱠᱟᱨᱟᱢ ᱯᱚᱨᱚᱵᱽ ᱢᱟᱛᱚᱧ ᱟᱸᱡᱚᱢ ᱠᱟᱜ ᱜᱮ, ᱠᱤᱱᱛᱩ ᱠᱟᱨᱟᱢ ᱯᱚᱨᱚᱵᱽ ᱫᱚ ᱚᱠᱚᱨ ᱜᱚᱴᱟ ᱡᱟᱭᱜᱟ ᱛᱚ ᱵᱟᱝ ᱦᱩᱭᱩᱜ ᱠᱟᱱᱟ, ᱧᱮᱞᱮᱫ ᱜᱮᱭᱟ᱾ ᱟᱫᱚ ᱟᱵᱚᱨᱮᱱ ᱚᱱᱠᱟᱱ ᱚᱱᱠᱟᱱ ᱜᱩᱨᱩ ᱢᱟ ᱢᱮᱱᱟᱜ ᱠᱚᱜᱮᱭᱟ, ᱠᱟᱨᱟᱢ ᱜᱩᱨᱩ ᱠᱚ ᱢᱮᱱᱟᱜ ᱠᱚᱜᱮᱭᱟ, ᱥᱳᱥᱟᱞ ᱢᱤᱰᱤᱭᱟ ᱨᱮᱦᱚᱸ ᱧᱮᱞᱚᱜᱼᱟ᱾ ᱟᱫᱚ ᱩᱱᱠᱩ ᱠᱚᱴᱷᱮᱡ ᱜᱮᱛᱚ ᱟᱵᱚ ᱫᱚ ᱞᱟᱦᱟᱛᱮ ᱛᱷᱩᱛᱤ ᱨᱮ ᱦᱤᱡᱩᱜ ᱠᱟᱱ ᱛᱟᱦᱮᱸ ᱠᱟᱱᱟ, ᱮᱠᱷᱚᱱ ᱫᱚ ᱯᱩᱛᱷᱤ ᱨᱮᱵᱚᱱ ᱟᱹᱜᱩᱭᱮᱫᱟ᱾ ᱟᱫᱚ ᱛᱚ ᱡᱟᱭ ᱵᱟ ᱦᱳᱠ, ᱚᱱᱟ ᱠᱚᱫᱚ ᱜᱩᱨᱩ ᱴᱩᱨᱩ ᱫᱚ ᱩᱱᱠᱩᱣᱟᱜ ᱵᱮᱯᱟᱨ ᱠᱟᱱᱟ᱾ ᱟᱫᱚ ᱚᱱᱟᱜᱤᱧ ᱢᱮᱱᱫᱟ ᱡᱮ ᱵᱚᱸᱜᱟ ᱯᱮ ᱢᱮᱱᱫᱟ ᱡᱮ ᱵᱟᱝ ᱠᱟᱱᱟᱭ, ᱦᱮᱸ, ᱥᱚᱨᱚᱥᱚᱛᱤ ᱵᱚᱸᱜᱟ ᱫᱚ ᱫᱤᱠᱩ ᱨᱮᱱ ᱠᱟᱱᱟᱭ᱾ ᱟᱫᱚ ᱯᱨᱚᱢᱟᱱ ᱪᱮᱫ ᱛᱟᱯᱮ ᱛᱮ ᱫᱤᱠᱩ ᱨᱮᱱ ᱠᱟᱱᱟᱭ? ᱯᱨᱚᱢᱟᱱ ᱩᱫᱩᱜ ᱯᱮ ᱛᱟᱦᱚᱞᱮ᱾ ᱟᱪᱪᱷᱟ, ᱟᱪᱪᱷᱟ, ᱟᱫᱚ ᱟᱸᱡᱚᱢ ᱵᱮᱱ, ᱵᱚᱸᱜᱟ ᱵᱩᱨᱩ ᱫᱚ ᱚᱠᱟ ᱞᱮᱠᱟ ᱨᱮᱵᱚᱱ ᱧᱟᱢ ᱠᱚᱣᱟ ᱞᱟᱹᱭ ᱵᱮᱱ ᱥᱮ? ᱦᱤᱱᱫᱩ, ᱢᱮᱱᱫᱟᱞᱤᱧ ᱡᱟᱦᱟᱸᱭ ᱢᱩᱥᱞᱟᱹ ᱠᱟᱱᱟ ᱠᱚ, ᱦᱮᱸ᱾ ᱟᱵᱚᱣᱟᱜ ᱯᱚᱨᱚᱵᱽ ᱪᱮᱫ ᱪᱮᱫ ᱠᱟᱱᱟ ᱵᱟᱲᱟᱭᱟᱵᱮᱱ ᱛᱚ? ᱦᱮᱸ᱾ ᱪᱮᱫ ᱪᱮᱫ ᱯᱚᱨᱚᱵᱽ ᱛᱟᱵᱚᱱ? ᱵᱟᱦᱟ, ᱥᱚᱨᱦᱟᱭ, ᱠᱟᱨᱟᱢ᱾ ᱦᱮᱸ, ᱵᱟᱦᱟ ᱥᱚᱨᱦᱟᱭ ᱪᱷᱟᱲᱟ ᱟᱨᱚ ᱟᱭᱢᱟ ᱯᱚᱨᱚᱵᱽ ᱦᱮᱱᱟᱜ ᱛᱟᱵᱚᱱᱟ᱾ ᱟᱭᱢᱟ, ᱢᱮᱱᱠᱷᱟᱱ ᱡᱟᱦᱟᱸᱭ ᱟᱵᱚ ᱟᱹᱫᱤᱵᱟᱹᱥᱤ ᱠᱚ ᱱᱚᱣᱟ ᱠᱚᱵᱚᱱ ᱯᱚᱨᱚᱵᱚᱜᱼᱟ᱾ ᱟᱨ ᱦᱤᱱᱫᱩ ᱠᱚᱣᱟᱜ ᱯᱚᱨᱚᱵᱽ ᱪᱮᱫ ᱠᱟᱱᱟ? ᱫᱩᱨᱜᱟᱹ ᱯᱩᱡᱟᱹ, ᱥᱤᱵ ᱯᱩᱡᱟᱹ, ᱞᱚᱠᱠᱷᱤ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ᱾ ᱠᱤᱱᱛᱩ ᱜᱚᱝᱠᱮ, ᱟᱸᱡᱚᱢ ᱵᱮᱱ, ᱟᱸᱡᱚᱢ ᱵᱮᱱ, ᱢᱩᱥᱞᱤᱢ ᱠᱚᱣᱟᱜ ᱯᱩᱡᱟᱹ ᱪᱮᱫ ᱠᱟᱱᱟ? ᱤᱫᱩᱡ ᱡᱚᱦᱟ᱾ ᱟᱫᱚ ᱟᱸᱡᱚᱢ ᱵᱮᱱ, ᱟᱸᱡᱚᱢ ᱵᱮᱱ ᱛᱮ, ᱟᱫᱚ ᱦᱮᱸ ᱱᱤᱭᱟᱹ ᱜᱮ ᱯᱨᱚᱢᱟᱱ ᱩᱫᱩᱜ ᱯᱮ ᱡᱮ ᱫᱤᱠᱩ ᱨᱮᱱ ᱵᱚᱸᱜᱟ ᱠᱟᱱᱟᱭ ᱥᱚᱨᱚᱥᱚᱛᱤ ᱵᱚᱸᱜᱟ, ᱟᱹᱰᱤ ᱟᱸᱴ ᱯᱮ ᱢᱮᱱᱫᱟ᱾ ᱟᱨ ᱛᱤᱦᱤᱧ ᱯᱮ ᱢᱮᱱᱫᱟ ᱡᱮ ᱞᱚᱠᱠᱷᱤ, ᱥᱚᱨᱚᱥᱚᱛᱤ, ᱠᱟᱹᱞᱤ, ᱫᱮᱵᱤ, ᱛᱟᱨᱯᱚᱨ ᱦᱩᱭᱩᱜ ᱠᱟᱱᱟ ᱥᱤᱵ, ᱱᱩᱠᱩ ᱫᱚ ᱫᱤᱠᱩ ᱨᱮᱱ ᱠᱟᱱᱟᱭ᱾ ᱠᱤᱱᱛᱩ ᱟᱢ ᱜᱮ ᱞᱟᱹᱭ ᱢᱮ, ᱛᱤᱥ ᱠᱷᱚᱡ ᱫᱤᱠᱩ ᱨᱮᱱ ᱠᱚ ᱦᱩᱭ ᱠᱟᱱᱟ? ᱟᱨ ᱟᱵᱚ ᱦᱚᱲ ᱡᱟᱱᱟᱢ ᱞᱟᱦᱟᱣᱟ? ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱦᱚᱲ ᱡᱟᱱᱟᱢ ᱞᱟᱦᱟᱣᱟ, ᱦᱚᱲ ᱠᱚ ᱡᱟᱱᱟᱢ ᱞᱟᱦᱟᱣ ᱠᱟᱱᱟ ᱥᱮ ᱫᱤᱠᱩ ᱠᱚ ᱡᱟᱱᱟᱢ ᱞᱟᱦᱟᱣ ᱠᱟᱱᱟ? ᱟᱨ ᱵᱚᱸᱜᱟ ᱫᱚ ᱚᱠᱚᱭ ᱛᱤᱥ ᱨᱮᱱ ᱠᱟᱱᱟ ᱠᱚ? ᱚᱱᱟ ᱛᱚᱵᱮ ᱱᱮᱸᱰᱮ ᱫᱚᱵᱮᱱ ᱢᱮᱱᱫᱟ ᱡᱮ ᱵᱟᱹᱞᱤᱧ ᱵᱟᱰᱟᱭᱟ, ᱱᱮᱸᱰᱮ ᱢᱮᱱᱫᱟ ᱫᱤᱠᱩ ᱨᱮᱱ ᱵᱚᱸᱜᱟ ᱠᱟᱱᱟ ᱠᱚ᱾ ᱟᱹᱞᱤᱧ ᱞᱤᱧ ᱵᱩᱡᱷᱟᱹᱣᱮᱫ ᱟᱹᱰᱤ ᱟᱯᱮ ᱡᱮ ᱠᱚᱭᱮᱠᱴᱤ ᱨᱤᱯᱳᱨᱴ ᱟᱸᱡᱚᱢ ᱵᱮᱱ ᱜᱚᱝᱠᱮ᱾ ᱦᱮᱞᱳ᱾ ᱟᱵᱚ ᱥᱟᱶᱛᱟ, ᱩᱱᱠᱩ ᱠᱚ ᱟᱸᱡᱚᱢ ᱵᱮᱱ, ᱟᱸᱡᱚᱢ ᱵᱮᱱ᱾ ᱟᱵᱚ ᱥᱟᱶᱛᱟ ᱨᱮ ᱢᱮᱱᱟᱜᱼᱟ ᱦᱚᱨᱚ ᱫᱷᱟᱹᱨᱛᱤ ᱡᱩᱜ ᱠᱟᱫᱟ᱾ ᱱᱚᱣᱟ ᱛᱤᱱᱟᱹᱜ ᱜᱟᱱ ᱥᱟᱹᱨᱤᱭᱟ? ᱦᱮᱸ᱾ ᱢᱮᱱᱫᱟᱞᱤᱧ, ᱥᱟᱶᱛᱟ ᱨᱮᱠᱚ ᱢᱮᱱ ᱛᱟᱵᱚᱱᱟ ᱦᱚᱨᱚ ᱯᱩᱡᱟᱹ ᱯᱮ ᱵᱚᱱᱫᱚ ᱯᱮ ᱪᱮᱥᱴᱟ ᱟᱠᱟᱫᱟ᱾ ᱦᱮᱸ, ᱢᱩᱥᱞᱟᱹ ᱞᱮᱠᱟ ᱯᱮ ᱮᱦᱚᱵ ᱠᱟᱫᱟ ᱟᱯᱮ ᱠᱚᱭᱮᱠᱴᱤ ᱤᱭᱩᱴᱤᱭᱩᱵ ᱪᱮᱱᱮᱞ ᱨᱮᱱ ᱥᱟᱝᱵᱟᱫᱤᱠ᱾ ᱟᱸᱡᱚᱢ ᱵᱮᱱ, ᱟᱭ᱾ ᱦᱮᱸ᱾ ᱟᱹᱞᱤᱧ ᱥᱚᱢᱚᱭ ᱠᱟᱛᱮ ᱟᱵᱮᱱ ᱥᱟᱞᱟᱜ ᱞᱤᱧ ᱧᱟᱯᱟᱢᱟ᱾ ᱟᱯᱮ ᱟᱛᱳ ᱨᱮᱱ ᱢᱟᱹᱡᱷᱤ ᱵᱟᱵᱟᱣᱟᱜ ᱧᱩᱛᱩᱢ ᱞᱟᱹᱭ ᱵᱮᱱ ᱥᱮ᱾ ᱥᱚᱢᱚᱭ ᱠᱟᱛᱮ ᱫᱚ ᱧᱟᱯᱟᱢ ᱠᱟᱛᱮ ᱫᱚ ᱠᱳᱱᱳ ᱞᱟᱵᱷ ᱵᱟᱹᱱᱩᱜ ᱛᱟᱢᱟ᱾ ᱦᱮᱸ, ᱮᱸᱰᱮ ᱜᱮ ᱯᱨᱚᱢᱟᱱ ᱩᱫᱩᱜ ᱢᱮ ᱡᱮ ᱟᱢ, ᱯᱨᱚᱢᱟᱱ ᱩᱫᱩᱜ ᱢᱮ ᱡᱮ ᱫᱤᱠᱩ ᱯᱨᱚᱢᱟᱱ ᱦᱩᱭ ᱠᱟᱱᱟ, ᱞᱟᱹᱭ ᱵᱮᱱ᱾ ᱟᱸᱡᱚᱢ ᱵᱮᱱ, ᱢᱤᱫᱴᱮᱱ ᱦᱮᱸ, ᱱᱮᱸᱰᱮ ᱜᱮᱛᱚ ᱟᱢ ᱯᱨᱚᱢᱟᱱ ᱵᱟᱢ ᱮᱢ ᱫᱟᱲᱮᱭᱟᱜ ᱠᱟᱱᱟ᱾ ᱫᱤᱠᱩ ᱨᱮᱱ ᱵᱚᱸᱜᱟ ᱥᱚᱨᱚᱥᱚᱛᱤᱢ ᱞᱟᱹᱭ ᱮᱫᱟ, ᱠᱤᱱᱛᱩ ᱫᱤᱠᱩ ᱨᱮᱱᱟᱜ ᱯᱨᱚᱢᱟᱱ ᱜᱮᱛᱚ ᱵᱟᱢ ᱮᱢ ᱫᱟᱲᱮᱭᱟᱜ ᱠᱟᱱᱟ᱾ ᱟᱸᱡᱚᱢ ᱵᱮᱱ, ᱛᱤᱦᱤᱧ ᱟᱵᱚ, ᱟᱸᱡᱚᱢ ᱢᱮ, ᱛᱤᱦᱤᱧ ᱦᱚᱲ ᱵᱚᱱ ᱡᱟᱱᱟᱢ ᱞᱟᱦᱟᱣ ᱠᱟᱱᱟ ᱥᱮ ᱫᱤᱠᱩ ᱵᱚᱱ ᱡᱟᱱᱟᱢ ᱞᱟᱦᱟᱣ ᱠᱟᱱᱟ? ᱚᱠᱟ ᱠᱷᱚᱡ ᱫᱤᱠᱩ, ᱟᱸᱡᱚᱢ ᱢᱮ, ᱫᱤᱠᱩ ᱵᱚᱸᱜᱟ ᱚᱠᱟ ᱨᱮᱠᱚ ᱧᱟᱢ ᱠᱟᱜ ᱠᱚᱣᱟ ᱞᱟᱹᱭ ᱢᱮ? ᱵᱚᱸᱜᱟ ᱫᱤᱠᱩ ᱚᱠᱟ ᱨᱮᱠᱚ ᱧᱟᱢ ᱠᱮᱫ ᱠᱚᱣᱟ? ᱟᱵᱚ ᱦᱚᱲ ᱨᱮᱱ ᱵᱚᱸᱜᱟ ᱜᱮᱛᱚ ᱠᱚ ᱯᱩᱡᱟᱹᱣᱟᱭ ᱠᱟᱱᱟ, ᱥᱤᱵ, ᱫᱩᱨᱜᱟ, ᱠᱟᱹᱞᱤ, ᱥᱚᱨᱚᱥᱚᱛᱤ, ᱞᱚᱠᱠᱷᱤ, ᱡᱚᱛᱚ ᱜᱮᱛᱚ ᱦᱚᱲ ᱨᱮᱱ ᱠᱟᱱᱟ ᱠᱚ, ᱡᱚᱛᱚ ᱛᱮ ᱫᱤᱠᱩ ᱠᱚ ᱯᱩᱡᱟᱹ ᱟᱠᱚ ᱠᱟᱱᱟ᱾ ᱟᱨ ᱛᱤᱦᱤᱧ ᱯᱮ ᱢᱮᱱᱫᱟ ᱡᱮ ᱫᱤᱠᱩ ᱨᱮᱱ ᱠᱟᱱᱟ ᱠᱚ? ᱟᱪᱪᱷᱟ, ᱛᱤᱱᱟᱹᱜ ᱫᱤᱱ ᱨᱮᱱ ᱦᱚᱲ ᱠᱟᱱᱟ ᱯᱮ ᱟᱯᱮ ᱡᱮ ᱯᱩᱨᱟᱹ ᱯᱮ ᱯᱨᱚᱢᱟᱱ ᱠᱮᱫᱟ ᱯᱮ ᱫᱤᱠᱩ ᱨᱮᱱ ᱠᱟᱱᱟ ᱯᱮ ᱞᱟᱹᱭ ᱫᱟᱯᱮ? ᱴᱷᱤᱠ ᱜᱮᱭᱟ, ᱢᱟ ᱥᱚᱨᱚᱥᱚᱛᱤ ᱟᱵᱚᱨᱮᱱ ᱠᱟᱱᱟᱭ, ᱟᱸᱡᱚᱢ ᱵᱮᱱ ᱪᱮᱫ ᱞᱤᱧ ᱢᱮᱱᱫᱟ᱾ ᱟᱵᱮᱱᱟᱜ ᱠᱟᱛᱷᱟ ᱞᱮᱠᱟᱛᱮ ᱥᱚᱨᱚᱥᱚᱛᱤ ᱫᱚ ᱟᱵᱚᱨᱮᱱ ᱠᱟᱱᱟᱭ, ᱴᱷᱤᱠᱟ? ᱦᱮᱸ᱾ ᱟᱵᱮᱱᱟᱜ ᱠᱟᱛᱷᱟ ᱞᱮᱠᱟᱛᱮ, ᱡᱮᱦᱮᱛᱩ ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ ᱦᱚᱲ ᱠᱚ ᱡᱚᱱᱚᱢ ᱟᱠᱟᱱᱟ ᱞᱟᱦᱟᱛᱮ ᱥᱮ ᱫᱤᱠᱩ ᱠᱚ ᱡᱚᱱᱚᱢ ᱟᱠᱟᱱᱟ᱾ ᱛᱚᱵᱮ ᱮᱸᱰᱮ ᱜᱮ ᱟᱢ ᱵᱩᱡᱷᱟᱹᱣ ᱢᱮ, ᱦᱚᱲ ᱡᱟᱱᱟᱢ ᱞᱟᱦᱟ ᱥᱮ ᱫᱤᱠᱩ ᱡᱟᱱᱟᱢ ᱞᱟᱦᱟ ᱫᱚ? ᱥᱤᱱᱫᱷᱩ ᱱᱚᱫᱤ ᱛᱤᱨᱮ ᱛᱟᱠᱚ ᱡᱟᱱᱟᱢ ᱛᱟᱠᱚ ᱦᱤᱱᱫᱩ ᱫᱮᱨ᱾ ᱦᱤᱱᱫᱩ ᱢᱟᱠᱚ ᱡᱟᱡᱟᱵᱚᱨ ᱦᱤᱥᱟᱹᱵ ᱛᱮᱠᱚ ᱥᱤᱱᱫᱷᱩ ᱱᱚᱫᱤ ᱛᱟᱞᱟ ᱨᱮᱠᱚ ᱦᱮᱡ ᱞᱮᱱᱟ, ᱟᱲᱮ ᱨᱮᱠᱚ ᱦᱮᱡ ᱞᱮᱱᱟ᱾ ᱚᱸᱰᱮ ᱠᱷᱚᱡ ᱵᱮᱵᱥᱟ ᱵᱮᱵᱥᱟ ᱛᱮ ᱵᱟᱹᱲᱤ ᱛᱮᱠᱚ ᱟᱵᱚ ᱵᱷᱟᱨᱚᱛ ᱨᱮᱠᱚ ᱦᱮᱡ ᱠᱟᱛᱮ ᱠᱚ ᱤᱭᱟᱹ ᱠᱟᱱᱟ, ᱜᱚᱴᱟ ᱠᱚ ᱯᱟᱥᱱᱟᱣ ᱠᱟᱱᱟ᱾ ᱟᱨ ᱟᱵᱚ ᱥᱟᱱᱛᱟᱲ ᱛᱤᱥ ᱠᱷᱚᱡ ᱠᱚ ᱡᱟᱱᱟᱢ ᱠᱟᱱᱟ? ᱟᱨ ᱛᱤᱥ ᱠᱷᱚᱡ ᱚᱱᱟ ᱵᱚᱸᱜᱟ ᱱᱩᱠᱩ ᱠᱚ ᱫᱤᱠᱩ ᱠᱚ ᱫᱚᱠᱚ ᱧᱟᱢ ᱠᱮᱫ ᱠᱚᱣᱟ? ᱟᱵᱚ ᱠᱷᱚᱡ ᱠᱚ ᱞᱟᱦᱟ ᱜᱮᱭᱟ ᱠᱚ ᱥᱮ ᱠᱚ ᱛᱟᱭᱚᱢ ᱜᱮᱭᱟ? ᱮᱸᱰᱮ ᱜᱮ ᱢᱤᱫᱴᱮᱡ ᱯᱨᱚᱢᱟᱱ᱾ ᱟᱨ ᱢᱤᱫᱴᱮᱱ ᱤᱧ ᱞᱟᱹᱭᱟᱢ ᱠᱟᱱᱟ, ᱢᱮᱱᱫᱟᱢ ᱡᱮ ᱥᱚᱨᱚᱥᱚᱛᱤ ᱵᱚᱸᱜᱟ ᱫᱚ ᱫᱤᱠᱩ ᱨᱮᱱ ᱠᱟᱱᱟᱭ᱾ ᱛᱟᱦᱞᱮ ᱟᱢ ᱜᱮ ᱞᱟᱹᱭ ᱢᱮ ᱡᱮ ᱫᱟᱸᱥᱟᱭᱚᱜ ᱠᱟᱱᱟ ᱵᱚᱱ ᱦᱚᱲ, ᱫᱟᱸᱥᱟᱭ ᱵᱚᱸᱜᱟ ᱫᱚ ᱪᱤᱞᱤ ᱠᱟᱱᱟᱭ? ᱚᱠᱚᱭᱴᱟᱜ ᱫᱟᱸᱥᱟᱭ ᱵᱚᱸᱜᱟ ᱢᱮᱱᱛᱮ ᱪᱤᱞᱤ ᱠᱚ ᱢᱮᱛᱟᱭᱟ? ᱞᱟᱹᱭ ᱢᱮᱥᱮ, ᱟᱵᱮᱱ ᱵᱮᱱ ᱢᱚᱱᱮᱭᱮᱫᱟ ᱛᱟᱦᱞᱮ ᱫᱟᱸᱥᱟᱭ ᱫᱚ ᱫᱩᱨᱜᱟᱹ ᱵᱚᱸᱜᱟ ᱠᱟᱱᱟᱭ? ᱦᱮᱸ, ᱫᱩᱨᱜᱟᱹ ᱵᱚᱸᱜᱟ ᱠᱟᱱ ᱜᱮᱭᱟ ᱛᱚ᱾ ᱪᱮᱫ ᱫᱮᱵᱤ ᱴᱷᱟᱹᱠᱨᱟᱹᱱ ᱫᱚᱯᱮ ᱫᱤᱠᱩ ᱦᱚᱲ ᱯᱮ ᱢᱮᱛᱟᱣᱟᱭ ᱠᱟᱱᱟ, ᱟᱵᱟᱨ ᱱᱟᱛᱮ ᱩᱱᱤ ᱨᱮᱱ ᱡᱟᱦᱟᱸ ᱢᱟᱱᱮ ᱟᱡ ᱨᱮᱱ ᱠᱩᱲᱤ ᱠᱟᱱᱟᱭ, ᱦᱮᱸ, ᱟᱡ ᱨᱮᱱ ᱦᱚᱯᱚᱱ ᱮᱨᱟᱛ ᱠᱟᱱᱟᱭ, ᱩᱱᱤ ᱠᱟᱱ ᱜᱮᱭᱟ ᱛᱚ ᱥᱚᱨᱚᱥᱚᱛᱤ ᱵᱚᱸᱜᱟ ᱫᱚ᱾ ᱟᱫᱚ ᱩᱱᱤ ᱫᱚ ᱫᱤᱠᱩ ᱨᱮᱱᱮᱢ ᱞᱮᱠᱷᱟᱭᱮ ᱠᱟᱱᱟ, ᱟᱨ ᱟᱢ ᱫᱚ ᱫᱟᱸᱥᱟᱭ ᱵᱚᱸᱜᱟ ᱫᱚ ᱟᱢ ᱫᱚ ᱦᱚᱲ ᱨᱮᱱᱮᱢ ᱞᱮᱠᱷᱟᱭᱮ ᱠᱟᱱᱟ, ᱟᱡ ᱨᱮᱱ ᱠᱩᱲᱤ ᱫᱚ ᱦᱩᱭᱩᱜ ᱠᱟᱱᱟ ᱫᱤᱠᱩ ᱨᱮᱱᱮᱢ ᱞᱮᱠᱷᱟᱭᱮ ᱠᱟᱱᱟ᱾ ᱟᱹᱞᱤᱧ ᱵᱮᱱ ᱨᱚᱲ ᱦᱚᱪᱚᱣᱟᱞᱤᱧᱟ ᱛᱚᱵᱮ ᱛᱚ, ᱯᱤᱴᱷᱟᱹ ᱫᱚ ᱢᱤᱫ ᱫᱷᱟᱣ ᱫᱚ ᱵᱟᱝ ᱤᱥᱤᱱᱟ ᱜᱚᱢᱠᱮ, ᱨᱚᱝᱜᱚᱜᱼᱟ, ᱵᱩᱡᱷᱟᱹᱣ? ᱦᱮᱸ᱾ ᱟᱫᱚ ᱚᱱᱟ ᱛᱮᱜᱮ ᱯᱤᱴᱷᱟᱹ ᱫᱚ ᱟᱹᱪᱩᱨ ᱦᱚᱪᱚᱣᱟᱞᱤᱧ ᱵᱮᱱ᱾ ᱦᱮᱸ᱾ ᱟᱹᱞᱤᱧ ᱪᱮᱫ ᱟᱫᱚ ᱵᱟᱝ, ᱱᱤᱭᱟᱹ ᱟᱢᱮᱢ ᱢᱮᱱᱫᱟ ᱡᱮ ᱞᱟᱹᱭᱟᱹᱧ ᱢᱮ, ᱚᱱᱟ ᱛᱷᱚᱲᱟ ᱜᱟᱱᱤᱧ ᱞᱟᱹᱭᱟᱫ ᱢᱮ, ᱠᱤᱱᱛᱩ ᱤᱧ ᱫᱚ ᱡᱚᱛᱚ ᱠᱤᱪᱷᱩ ᱫᱚ ᱵᱟᱹᱧ ᱵᱟᱲᱟᱭᱟ, ᱠᱤᱱᱛᱩ ᱛᱚᱵᱩ ᱟᱢᱤᱧ ᱠᱩᱞᱤᱭᱮᱫ ᱢᱮᱭᱟ, ᱠᱤᱱᱛᱩ ᱟᱢ ᱫᱚ ᱟᱢᱤᱧ ᱠᱩᱞᱤᱭᱮᱫ ᱢᱮᱭᱟ, ᱠᱤᱱᱛᱩ ᱟᱢ ᱠᱤᱱᱛᱩ ᱵᱟᱢ ᱞᱟᱹᱭ ᱫᱟᱲᱮᱭᱟᱫᱤᱧᱟ, ᱠᱤᱱᱛᱩ ᱤᱧ ᱛᱷᱚᱲᱟ ᱜᱟᱱᱤᱧ ᱵᱟᱲᱟᱭᱟ, ᱛᱷᱚᱲᱟ ᱜᱟᱱ ᱜᱤᱧ ᱞᱟᱹᱭᱟᱫ ᱢᱮᱭᱟ, ᱠᱤᱱᱛᱩ ᱟᱢ ᱡᱮ ᱵᱟᱢ ᱯᱨᱚᱢᱟᱱ ᱫᱟᱲᱮᱭᱟᱫᱟ ᱡᱮ ᱱᱩᱭ ᱫᱚ ᱫᱤᱠᱩ ᱨᱮᱱ ᱵᱚᱸᱜᱟ ᱠᱟᱱᱟᱭ ᱢᱮᱱᱛᱮ, ᱚᱱᱟ ᱠᱤᱱᱛᱩ ᱵᱟᱢ ᱯᱨᱚᱢᱟᱱ ᱫᱟᱲᱮᱭᱟᱫᱟ᱾ ᱟᱸᱡᱚᱢ ᱵᱮᱱ, ᱟᱹᱞᱤᱧ ᱫᱚ ᱡᱩᱫᱤ ᱥᱮᱫᱟᱭ ᱞᱮᱠᱟ 12 ᱥᱮᱨᱢᱟ, 12 ᱵᱚᱪᱷᱚᱨ ᱞᱟᱜᱟᱜᱼᱟ, ᱛᱟᱹᱣ ᱞᱤᱧ ᱯᱨᱚᱢᱟᱱ ᱟᱵᱮᱱᱟ, ᱥᱚᱨᱚᱥᱚᱛᱤ ᱦᱚᱲ ᱨᱮᱱ ᱵᱟᱝ ᱠᱟᱱᱟᱭ᱾ ᱠᱷᱟᱴᱚ ᱛᱮ 5 ᱢᱤᱱᱤᱴ ᱵᱮᱱ ᱜᱟᱞᱢᱟᱨᱟᱜ ᱠᱟᱱᱟ, ᱟᱨ ᱪᱤᱠᱟᱹ ᱛᱮᱞᱤᱧ ᱵᱩᱡᱷᱟᱹᱣ ᱵᱮᱱᱟ? ᱦᱮᱸ, ᱢᱟ ᱟᱢ ᱞᱟᱹᱭ ᱢᱮ, ᱯᱨᱚᱢᱟᱱ, 1 ᱢᱤᱱᱤᱴ ᱜᱮ ᱯᱨᱚᱢᱟᱱ ᱢᱮ ᱛᱮ᱾ ᱟᱸᱡᱚᱢ ᱵᱮᱱ ᱜᱚᱢᱠᱮ, ᱟᱹᱞᱤᱧ ᱛᱚ ᱵᱟᱵᱮᱱ ᱨᱚᱲ ᱦᱚᱪᱚᱣᱟᱞᱤᱧ ᱠᱟᱱᱟ᱾ ᱦᱮᱸ, ᱢᱟ ᱞᱟᱹᱭ ᱵᱮᱱ᱾ ᱪᱟᱣᱞᱮ ᱵᱮᱱ ᱠᱷᱟᱸᱡᱚᱭᱟ, ᱠᱷᱟᱸᱡᱚ ᱛᱚᱨᱟ ᱵᱮᱱ ᱚᱣᱟᱨ ᱞᱮᱠᱷᱟᱱ ᱚᱱᱟ ᱫᱚ ᱪᱟᱣᱞᱮ ᱜᱮ ᱛᱟᱦᱮᱱᱟ, ᱤᱥᱤᱱ ᱦᱚᱪᱚᱣᱟᱜ ᱵᱮᱱ᱾ ᱦᱮᱸ, ᱟᱪᱪᱷᱟ, ᱞᱟᱹᱭ ᱵᱮᱱ᱾ ᱚᱱᱟ ᱠᱷᱟᱹᱛᱤᱨ ᱵᱮᱱ ᱢᱮᱱᱫᱟ ᱵᱟᱵᱮᱱ ᱯᱨᱚᱢᱟᱱ ᱫᱟᱲᱮᱭᱟᱫᱟ᱾ 12 ᱥᱤᱧ 12 ᱧᱤᱫᱟᱹ ᱞᱤᱧ ᱵᱤᱪᱟᱹᱨᱟ ᱟᱵᱮᱱ ᱥᱟᱞᱟᱜ, ᱴᱷᱤᱠᱟ? ᱦᱮᱸ᱾ ᱟᱵᱮᱱ ᱨᱮᱱ ᱢᱟᱹᱡᱷᱤ ᱵᱟᱵᱟ ᱥᱟᱞᱟᱜ ᱞᱤᱧ ᱨᱚᱯᱚᱲᱟ, ᱯᱷᱳᱱ ᱱᱚᱢᱵᱚᱨ ᱵᱮᱱ ᱮᱢᱟᱞᱤᱧᱟ? ᱢᱟᱹᱡᱷᱤ ᱵᱟᱵᱟ ᱥᱚᱸᱜᱮ ᱞᱟᱵᱷ ᱵᱟᱹᱱᱩᱜ, ᱢᱟᱹᱡᱷᱤ ᱵᱟᱵᱟ ᱜᱮ ᱵᱟᱭ ᱵᱟᱲᱟᱭᱟ᱾ ᱟᱫᱚ ᱚᱱᱟᱜᱮ ᱟᱵᱚ 16 ᱟᱱᱟ ᱵᱚᱱ ᱢᱤᱫᱟ᱾ ᱦᱮᱸ, ᱟᱫᱚ ᱟᱢ ᱢᱟᱹᱡᱷᱤ ᱵᱟᱵᱟ ᱠᱷᱚᱡ ᱢᱟ ᱟᱯᱮ ᱤᱭᱩᱴᱩᱵᱟᱨ ᱜᱮᱛᱚ ᱵᱮᱥᱤ ᱯᱮ ᱵᱟᱲᱟᱭ ᱪᱟᱵᱟᱣ ᱟᱠᱟᱫ ᱛᱟᱵᱚᱱᱟ᱾ ᱮᱠᱫᱚᱢ, ᱵᱟᱲᱟᱭ ᱛᱮᱜᱮ᱾ ᱦᱮᱸ, ᱡᱟᱨ ᱡᱚᱱᱱᱚ ᱯᱮ ᱚᱱᱟ ᱵᱟᱰᱟᱭ ᱠᱷᱟᱹᱛᱤᱨ ᱛᱮ ᱩᱱᱠᱩ ᱢᱩᱥᱞᱟᱹ ᱞᱮᱠᱟ ᱥᱚᱨᱚᱥᱚᱛᱤ ᱵᱚᱸᱜᱟ ᱯᱮ ᱵᱚᱱᱫᱚᱭᱮᱫ ᱛᱟᱵᱚᱱᱟ᱾ ᱮᱠᱫᱚᱢ, ᱮᱠᱫᱚᱢ᱾ ᱟᱸᱡᱚᱢ ᱵᱮᱱ, ᱟᱸᱡᱚᱢ ᱵᱮᱱ᱾ ᱦᱮᱸ᱾ ᱴᱷᱤᱠ ᱜᱮᱭᱟ, ᱱᱚᱣᱟ ᱵᱤᱥᱚᱭ ᱨᱮ ᱦᱚᱭᱛᱳ ᱟᱵᱮᱱᱟᱜ ᱡᱟᱱᱠᱟᱨᱤ ᱢᱮᱱᱟᱜᱼᱟ᱾ ᱟᱫᱚ ᱟᱹᱞᱤᱧ ᱟᱵᱮᱱ ᱥᱟᱞᱟᱜ ᱨᱚᱯᱚᱲ, ᱢᱟᱱᱮ ᱠᱟᱹᱴᱤᱡ ᱥᱚᱢᱚᱭ ᱟᱛᱮᱫ ᱞᱤᱧ ᱨᱚᱯᱚᱲᱟ, ᱠᱟᱨᱚᱱ ᱟᱹᱞᱤᱧ ᱜᱟᱹᱰᱤ ᱨᱮ ᱢᱮᱱᱟᱜ ᱞᱤᱧᱟ, ᱮᱱᱟᱝ ᱨᱮᱜᱮ ᱞᱤᱧ ᱞᱟᱹᱭᱟᱫ ᱵᱮᱱᱟ᱾ ᱟᱪᱪᱷᱟ, ᱟᱵᱚ ᱢᱟ ᱦᱟᱸᱜ, ᱟᱹᱞᱤᱧ ᱵᱟᱹᱞᱤᱧ ᱵᱟᱲᱟᱭᱟ ᱞᱟᱦᱟᱛᱮ ᱫᱤᱠᱩ ᱠᱚ ᱡᱟᱱᱟᱢ ᱟᱠᱟᱱᱟ ᱥᱮ ᱞᱟᱦᱟᱛᱮ ᱦᱚᱲ᱾ ᱱᱤᱛᱚᱜ ᱞᱤᱧ ᱠᱩᱞᱤᱭᱮᱫ ᱵᱮᱱᱟ, ᱱᱟᱜᱟᱢ ᱢᱟ ᱡᱚᱛᱚ ᱦᱚᱲ ᱜᱮᱵᱚᱱ ᱵᱟᱲᱟᱭᱟ, ᱢᱮᱱᱟᱠᱚ ᱥᱮ ᱪᱮᱫ, ᱡᱚᱠᱷᱚᱱ ᱫᱷᱟᱹᱨᱛᱤ ᱞᱟᱲᱟᱜᱼᱟ, ᱟᱫᱚ ᱠᱚ ᱢᱮᱱᱟ, "ᱦᱚᱨᱚ ᱡᱟᱸᱜᱟᱭ ᱞᱟᱲᱟᱣ ᱠᱮᱫᱟ᱾" ᱟᱪᱪᱷᱟ, ᱟᱨ ᱟᱯᱮ ᱫᱚᱯᱮ ᱢᱮᱱᱟ ᱜᱮᱥᱚᱜ ᱠᱟᱱᱟ, ᱵᱟᱝ? ᱜᱮᱥᱚᱜ ᱠᱟᱱᱟ᱾ ᱫᱤᱭᱮ ᱜᱮᱥ ᱠᱷᱟᱹᱛᱤᱨ ᱛᱮ ᱫᱷᱟᱹᱨᱛᱤ ᱞᱟᱲᱟᱜ ᱠᱟᱱᱟ, ᱚᱱᱠᱟᱭᱟᱯᱮ᱾ ᱞᱟᱦᱟ ᱛᱮᱵᱮᱱ ᱞᱟᱹᱭ ᱟᱹᱞᱤᱧ ᱠᱟᱱᱟ, ᱪᱤᱠᱟᱹ ᱛᱮᱞᱤᱧ ᱟᱹᱞᱤᱧ ᱫᱚᱞᱤᱧ ᱜᱟᱞᱢᱟᱨᱟᱣᱟ? ᱡᱟᱭ ᱵᱟ ᱦᱳᱠ, ᱤᱧ ᱦᱚᱸ ᱥᱚᱸᱜᱮ ᱥᱚᱸᱜᱮ ᱛᱮ ᱚᱱᱟᱧ ᱩᱛᱛᱚᱨᱤᱧ ᱮᱢᱟᱜ ᱢᱮᱭᱟ ᱵᱚᱞᱮ, ᱯᱨᱚᱥᱱᱚ ᱥᱟᱶᱛᱮ᱾ ᱟᱫᱚ ᱚᱡᱳᱫᱽᱫᱷᱟ, ᱥᱚᱡᱟ ᱜᱮ᱾ ᱥᱚᱡᱟ᱾ ᱟᱫᱚ ᱵᱚᱞᱮ ᱥᱚᱡᱟ ᱱᱚᱣᱟ ᱮᱫᱤᱠᱮ᱾ ᱟᱪᱪᱷᱟ, ᱮᱴᱟ ᱴᱷᱤᱠ ᱟᱪᱷᱮ᱾ ᱦᱮᱸ, ᱦᱮᱞᱳ᱾ ᱦᱮᱸ, ᱞᱟᱹᱭ ᱢᱮ ᱜᱚᱝᱠᱮ᱾ ᱟᱸᱡᱚᱢ ᱵᱮᱱ, ᱟᱵᱚ ᱫᱚ ᱢᱚᱱᱮ ᱠᱟᱜ ᱵᱮᱱ ᱡᱮ ᱟᱵᱮᱱᱟᱜ ᱚᱲᱟᱜ ᱢᱟᱱᱮ ᱦᱟᱸᱜ ᱟᱹᱞᱤᱧᱟᱜ ᱚᱲᱟᱜ, ᱴᱷᱤᱠᱟ? ᱦᱮᱸ, ᱦᱮᱸ᱾ ᱟᱵᱚ ᱡᱩᱫᱤ ᱢᱤᱫᱴᱮᱱ ᱚᱲᱟᱜ ᱨᱮ ᱵᱟᱨᱭᱟ ᱜᱮ ᱫᱩᱣᱟᱹᱨ ᱛᱟᱦᱮᱱᱟ, ᱠᱩᱞᱦᱤ ᱫᱩᱣᱟᱹᱨ ᱟᱨ ᱵᱟᱲᱜᱮ ᱫᱩᱣᱟᱹᱨ᱾ ᱦᱮᱸ᱾ ᱟᱵᱮᱱ ᱡᱩᱫᱤ 1000 ᱫᱩᱣᱟᱹᱨ ᱞᱮᱠᱟ ᱦᱟᱱᱛᱮ ᱱᱟᱛᱮ ᱵᱮᱱ ᱫᱩᱣᱟᱹᱨ ᱪᱟᱵᱟᱭᱟ, ᱛᱟᱦᱚᱞᱮ ᱠᱷᱟᱱ ᱫᱚ ᱚᱱᱟ ᱫᱚ ᱫᱷᱟᱥᱩᱲᱚᱜᱼᱟ ᱚᱲᱟᱜ ᱜᱮ, ᱩᱱᱟᱹᱜ ᱜᱟᱱ ᱫᱩᱣᱟᱹᱨ ᱞᱮᱠᱷᱟᱡ᱾ ᱟᱫᱚ ᱪᱮᱥᱴᱟᱭ ᱢᱟᱵᱚᱱ ᱠᱩᱞᱦᱤ ᱫᱩᱣᱟᱹᱨ ᱵᱟᱲᱜᱮ ᱫᱩᱣᱟᱹᱨ ᱜᱮᱵᱚᱱ ᱫᱚᱦᱚᱭᱟ, ᱟᱨ ᱟᱵᱚ ᱵᱚᱭᱦᱟ ᱵᱟᱵᱚᱱ ᱠᱷᱟᱹᱯᱟᱹᱨᱤᱜ ᱢᱟ, ᱢᱤᱫ ᱚᱲᱟᱜ ᱥᱮ ᱢᱤᱫ ᱞᱟᱡ ᱨᱮᱱ ᱵᱚᱭᱦᱟ ᱞᱮᱠᱟ ᱵᱚᱱ ᱜᱟᱞᱢᱟᱨᱟᱣ᱾ ᱟᱫᱚ 1000ᱴᱤ ᱫᱩᱣᱟᱹᱨ ᱢᱟᱛᱚ ᱟᱯᱮ ᱜᱮᱛᱚ ᱯᱮ ᱵᱮᱱᱟᱣᱮᱫ ᱜᱚᱝᱠᱮ᱾ ᱟᱫᱚ ᱚᱱᱟ ᱜᱮᱛᱚ ᱞᱮ ᱵᱩᱡᱷᱟᱹᱣ ᱡᱚᱝᱟ ᱜᱚᱝᱠᱮ, ᱡᱩᱫᱤ ᱫᱩᱣᱟᱹᱨᱚᱜ ᱠᱟᱱᱟ, 1000ᱴᱤ ᱛᱚ, ᱦᱮᱸ, ᱟᱯᱮ ᱛᱚ ᱵᱚᱦᱚᱜ ᱯᱮ ᱵᱟᱹᱲᱤᱡ ᱪᱟᱵᱟᱭᱮᱫ ᱛᱟᱯᱮ ᱠᱚᱣᱟ ᱯᱮ ᱜᱚᱴᱟ ᱫᱤᱥᱚᱢ ᱨᱮᱱ ᱦᱚᱲᱟᱜ᱾ ᱟᱸᱡᱚᱢ ᱵᱮᱱ, ᱟᱸᱡᱚᱢ ᱵᱮᱱ, ᱢᱮᱱᱫᱟᱞᱤᱧ ᱟᱵᱮᱱ ᱥᱟᱞᱟᱜ ᱟᱹᱞᱤᱧ ᱚᱠᱛᱚ ᱠᱟᱛᱮ ᱞᱤᱧ ᱜᱟᱞᱢᱟᱨᱟᱣᱟ, ᱴᱷᱤᱠᱟ? ᱠᱤᱱᱛᱩ ᱚᱠᱛᱚ ᱫᱚ ᱟᱹᱞᱤᱧ ᱫᱚ ᱵᱟᱵᱮᱱ ᱧᱟᱢ ᱞᱤᱧᱟ, ᱪᱮᱫᱟᱜ ᱵᱟᱝ ᱟᱹᱞᱤᱧ ᱫᱚ ᱫᱤᱥᱚᱢ ᱫᱤᱥᱚᱢ ᱞᱤᱧ ᱠᱟᱹᱢᱤ ᱵᱟᱲᱟᱭᱟ, ᱦᱟᱸᱰᱮ ᱱᱟᱸᱰᱮ ᱞᱮᱵᱟᱨ ᱠᱟᱹᱢᱤ ᱞᱤᱧ ᱠᱟᱹᱢᱤ ᱵᱟᱲᱟᱭᱟ᱾ ᱞᱮᱵᱟᱨ ᱵᱮᱱ ᱠᱟᱹᱢᱤᱭᱟ? ᱦᱮᱸ, ᱦᱟᱸᱰᱮ ᱱᱟᱸᱰᱮ ᱞᱤᱧ ᱞᱮᱵᱟᱨ ᱞᱤᱧ ᱠᱟᱹᱢᱤ ᱵᱟᱲᱟᱭᱟ, ᱠᱤᱱᱛᱩ ᱟᱹᱞᱤᱧ ᱥᱚᱸᱜᱮ ᱛᱮ ᱧᱟᱯᱟᱢᱚᱜ ᱛᱚ ᱠᱳᱱᱳ ᱪᱟᱱᱥ ᱜᱮ ᱵᱟᱝ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱢᱮᱱᱫᱟᱞᱤᱧ, ᱟᱯᱮ ᱟᱹᱛᱩ ᱫᱚ ᱛᱤᱱ ᱨᱟᱥᱤ ᱠᱩᱞᱦᱤ ᱠᱟᱱᱟ ᱥᱮ ᱪᱮᱫ ᱞᱮᱠᱟ ᱟᱹᱛᱩ ᱛᱟᱯᱮ ᱫᱚ? ᱦᱮᱸ, ᱨᱟᱥᱤ ᱠᱩᱞᱦᱤ ᱜᱮ᱾ ᱚ, ᱟᱪᱪᱷᱟ, ᱟᱪᱪᱷᱟ᱾ ᱡᱟᱭᱦᱳᱠ, ᱟᱹᱞᱤᱧ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱞᱤᱧ ᱞᱟᱹᱭᱮᱫᱼᱟ, ᱨᱟᱢᱞᱟᱞ ᱢᱟᱱᱰᱤ᱾ ᱟᱫᱚ ᱟᱵᱮᱱ ᱥᱟᱞᱟᱜ ᱜᱟᱞᱢᱟᱨᱟᱣ ᱨᱮᱱᱟᱜ ᱟᱹᱞᱤᱧ ᱢᱚᱡᱟ ᱵᱟᱹᱞᱤᱧ ᱧᱟᱢ ᱞᱮᱜᱼᱟ, ᱢᱟᱱᱮ ᱟᱹᱞᱤᱧ ᱜᱟᱹᱰᱤ ᱨᱮ ᱢᱮᱱᱟᱜ ᱞᱤᱧᱟ ᱥᱮ, ᱟᱨ ᱡᱚᱛ ᱵᱷᱳᱨ ᱢᱚᱡᱟ ᱵᱟᱹᱞᱤᱧ ᱵᱩᱡᱟ, ᱩᱱ ᱥᱚᱢᱚᱭ ᱢᱚᱱᱮ ᱥᱟᱱᱛᱤ ᱵᱟᱹᱞᱤᱧ ᱧᱟᱢᱟ᱾ ᱟᱫᱚ ᱴᱷᱤᱠᱟ, ᱠᱷᱟᱴᱚ ᱛᱟᱭᱚᱢ ᱨᱮᱞᱤᱧ ᱨᱚᱯᱚᱲ ᱠᱟᱱᱟ, ᱟᱨ ᱟᱵᱮᱱ ᱦᱟᱸᱜ ᱦᱳᱭᱛᱳ ᱜᱟᱯᱟ ᱥᱮᱫ ᱞᱤᱧ ᱯᱷᱳᱱ ᱟᱵᱮᱱᱟ, ᱴᱷᱤᱠᱟ? ᱠᱟᱨᱚᱱ ᱜᱟᱹᱰᱤ ᱨᱮᱦᱚᱸ ᱛᱚ ᱟᱹᱞᱤᱧ ᱫᱚ ᱵᱟᱹᱞᱤᱧ ᱨᱚᱲ ᱫᱟᱲᱮᱭᱟᱜ ᱠᱟᱱᱟ ᱰᱨᱟᱭᱤᱵᱷ ᱚᱠᱛᱚ᱾ ᱟᱪᱪᱷᱟ, ᱵᱮᱥ, ᱴᱷᱤᱠ ᱜᱮᱭᱟ᱾ ᱟᱨ ᱟᱯᱮ ᱟᱛᱳ ᱨᱮᱱ ᱢᱟᱹᱡᱷᱤ ᱵᱟᱵᱟ ᱠᱟᱹᱴᱤᱡ ᱧᱩᱛᱩᱢ ᱵᱮᱱ ᱞᱟᱹᱭ ᱞᱮᱠᱷᱟᱱ ᱟᱹᱰᱤ ᱜᱮ ᱵᱮᱥᱚᱜᱼᱟ᱾ ᱟᱞᱮ ᱴᱚᱞᱟ ᱨᱮ ᱢᱟᱹᱡᱷᱤ ᱵᱟᱵᱟ ᱛᱚ ᱩᱱᱤ ᱥᱚᱸᱜᱮ ᱛᱚ ᱵᱟᱢ ᱧᱟᱯᱟᱢᱟ, ᱪᱮᱫᱟᱜ ᱵᱟᱝ ᱟᱹᱞᱤᱧ ᱫᱚ ᱥᱟᱺᱜᱤᱧ ᱨᱮ ᱢᱮᱱᱟᱜ ᱞᱤᱧᱟ᱾ ᱟᱨᱮ ᱡᱟᱦᱟᱸ ᱨᱮᱜᱮ ᱛᱟᱦᱮᱱ ᱵᱮᱱ, ᱟᱯᱮ ᱟᱹᱛᱩ ᱛᱚ ᱵᱟᱵᱮᱱ ᱤᱫᱤ ᱛᱚᱨᱟᱣ ᱠᱟᱫᱟ ᱥᱮ? ᱦᱮᱸ, ᱦᱮᱸ᱾ ᱦᱳᱭ, ᱟᱫᱚ ᱟᱯᱮ ᱟᱹᱛᱩ ᱨᱮᱱ ᱢᱟᱹᱡᱷᱤ ᱵᱟᱵᱟ ᱧᱩᱛᱩᱢ ᱪᱮᱫ? ᱦᱮᱸ, ᱥᱚᱢᱮᱥ ᱴᱩᱰᱩ᱾ ᱥᱚᱢᱮᱥ ᱴᱩᱰᱩ᱾ ᱦᱮᱸ, ᱦᱮᱸ᱾ ᱟᱪᱪᱷᱟ, ᱟᱪᱪᱷᱟ, ᱟᱫᱚ ᱩᱱᱠᱩ ᱠᱚ ᱢᱟᱹᱡᱷᱤ ᱵᱟᱵᱟ ᱛᱟᱠᱚᱣᱟᱜ ᱠᱳᱱᱳ ᱜᱟᱞᱢᱟᱨᱟᱣ ᱞᱮᱠᱷᱟᱱ ᱮᱸᱰᱮᱠᱷᱟᱱ ᱟᱹᱞᱤᱧ ᱞᱤᱧ ᱵᱩᱡᱟ ᱡᱮ ᱵᱟᱝ, ᱟᱞᱮ ᱡᱟᱦᱟᱸ ᱞᱮ ᱵᱷᱟᱭᱨᱟᱞ ᱮᱫᱟ ᱥᱚᱨᱚᱥᱚᱛᱤ ᱯᱩᱡᱟᱹ ᱫᱚ ᱦᱚᱲᱟᱜ ᱵᱟᱝ ᱠᱟᱱᱟ, ᱟᱞᱮ ᱦᱚᱸᱛᱚ ᱢᱮᱫ ᱵᱩᱥᱟᱹᱲ ᱟᱞᱮᱭᱟ ᱟᱨ ᱱᱚᱣᱟ ᱠᱚᱞᱮ ᱵᱚᱱᱫᱚᱭᱟ ᱟᱨ ᱞᱮ ᱥᱟᱯᱳᱨᱴᱟ, ᱵᱟᱝ ᱥᱚᱨᱚᱥᱚᱛᱤ ᱜᱮᱵᱚᱱ ᱯᱩᱡᱟᱹᱭ ᱢᱟ᱾ ᱵᱟᱝ, ᱟᱯᱮ ᱦᱚᱸᱛᱚ ᱵᱷᱩᱞ ᱯᱮ ᱯᱨᱚᱪᱟᱨ ᱮᱫᱟ ᱵᱟᱝ? ᱟᱫᱚ ᱚᱱᱟᱜᱮ ᱟᱢ ᱛᱷᱚᱲᱟ ᱜᱟᱱᱮᱢ ᱞᱟᱹᱭᱟᱹᱧ ᱠᱷᱟᱡ ᱡᱮ ᱱᱩᱭ ᱫᱚ ᱫᱤᱠᱩ ᱨᱮᱱ ᱵᱚᱸᱜᱟ ᱠᱟᱱᱟᱭ, ᱟᱫᱚ ᱯᱨᱚᱢᱟᱱ ᱛᱚ ᱠᱟᱨᱚᱱ ᱩᱫᱩᱜ ᱟᱹᱧ ᱢᱮ, ᱯᱨᱚᱢᱟᱱ ᱡᱮ ᱦᱮᱸ, ᱟᱫᱚ ᱩᱠᱩᱨ ᱵᱮᱱ ᱱᱚᱝᱠᱟ ᱛᱮ ᱫᱤᱠᱩ ᱨᱮᱱ ᱠᱟᱱᱟᱭ᱾ ᱵᱟᱵᱮᱱ ᱤᱥᱤᱱ ᱦᱚᱪᱚ ᱟᱹᱞᱤᱧ ᱠᱟᱱᱟ, ᱟᱵᱮᱱ ᱫᱚ ᱟᱹᱣᱲᱤ ᱨᱮᱜᱮ ᱵᱮᱱ ᱟᱹᱪᱩᱨᱟᱜ ᱠᱟᱱᱟ ᱟᱵᱮᱱ ᱥᱮᱫ ᱜᱮ᱾ ᱵᱟᱝ, ᱟᱹᱣᱲᱤ ᱫᱚ ᱪᱮᱫ, ᱤᱧ ᱢᱟᱛᱚ ᱛᱷᱚᱲᱟ ᱜᱟᱱᱤᱧ ᱞᱟᱹᱭ ᱛᱤᱭᱳᱜ ᱢᱮ, ᱦᱮᱸ᱾ ᱟᱨ ᱟᱢ ᱫᱚ ᱛᱷᱚᱲᱟ ᱦᱚᱸᱛᱚ ᱵᱟᱢ ᱞᱟᱹᱭ ᱫᱟᱲᱮᱭᱟᱜ, ᱠᱷᱟᱹᱞᱤ ᱯᱮ ᱞᱟᱹᱭ ᱫᱟᱯᱮ, ᱯᱨᱚᱪᱟᱨ ᱫᱟᱯᱮ ᱡᱮ ᱫᱤᱠᱩ ᱨᱮᱱ ᱵᱚᱸᱜᱟ ᱠᱟᱱᱟᱭ, ᱯᱩᱡᱟᱹ ᱵᱚᱱᱫᱚᱭ ᱯᱮ᱾ ᱢᱤᱫ ᱠᱟᱛᱷᱟ ᱞᱤᱧ ᱢᱮᱛᱟ ᱵᱮᱱᱟ᱾ ᱢᱟᱱᱮ ᱩᱱᱠᱩ ᱢᱩᱥᱞᱟᱹ ᱞᱮᱠᱟ ᱯᱮ ᱮᱦᱚᱵ ᱮᱫᱟ ᱯᱮ, ᱵᱚᱱᱫᱚᱭ ᱯᱮ ᱯᱩᱡᱟᱹ, ᱡᱳᱨ ᱡᱚᱵᱚᱥᱛᱤ᱾ ᱟᱵᱚᱣᱟᱜ ᱢᱤᱫᱴᱮᱱ ᱫᱷᱚᱨᱚᱢ ᱨᱮᱱᱟᱜ ᱩᱯᱨᱩᱢ ᱢᱮᱱᱟᱜᱼᱟ, ᱵᱟᱲᱟᱭᱟ ᱵᱮᱱ? ᱦᱮᱸ᱾ ᱨᱤᱞᱤᱡᱤᱭᱟᱱ᱾ ᱦᱮᱸ᱾ ᱟᱵᱚ ᱱᱤᱛ ᱫᱷᱟᱹᱵᱤᱡ ᱛᱮ ᱫᱷᱚᱨᱚᱢ ᱟᱹᱣᱨᱤ ᱵᱚᱱ ᱧᱟᱢᱟ, ᱠᱚᱞᱟᱢ ᱠᱳᱰ ᱟᱹᱣᱨᱤ ᱵᱚᱱ ᱧᱟᱢᱟ, ᱵᱟᱲᱟᱭᱟ ᱵᱮᱱ? ᱦᱮᱸ᱾ ᱟᱵᱚ ᱪᱤᱞᱤ ᱫᱷᱚᱨᱚᱢ ᱯᱮ ᱧᱩᱢᱩᱜ ᱠᱟᱱᱟ ᱟᱯᱮ ᱚᱱᱛᱮ? ᱟᱞᱮ ᱫᱚ ᱥᱟᱨᱱᱟ ᱫᱷᱚᱨᱚᱢ, ᱟᱨ ᱟᱯᱮ ᱢᱟ ᱤᱧ ᱟᱸᱡᱚᱢ ᱠᱟᱜ ᱡᱮ ᱥᱟᱹᱨᱤ ᱫᱷᱚᱨᱚᱢ᱾ ᱮᱠᱫᱚᱢ ᱠᱷᱟᱥ ᱥᱟᱹᱨᱤ ᱫᱷᱚᱨᱚᱢ ᱠᱟᱱᱟᱞᱮ᱾ ᱥᱟᱹᱨᱤ ᱫᱷᱚᱨᱚᱢ ᱮᱵᱟᱨ ᱥᱟᱭᱟ, ᱟᱸᱡᱚᱢ ᱵᱮᱱ, ᱥᱟᱹᱨᱤ ᱫᱷᱚᱨᱚᱢ ᱮᱵᱟᱨ ᱥᱟᱭᱟ ᱫᱷᱚᱨᱚᱢ ᱯᱮ ᱩᱰᱩᱠᱟ, ᱛᱟᱨᱯᱚᱨ ᱵᱞᱟᱣᱩᱡᱽ ᱫᱷᱚᱨᱚᱢ ᱯᱮ ᱩᱰᱩᱠᱟ, ᱟᱭᱢᱟ ᱠᱤᱪᱷᱩ ᱯᱮ ᱩᱰᱩᱠᱟ᱾ ᱟᱵᱮᱱ ᱠᱟᱹᱴᱤᱡ ᱢᱤᱰᱤᱭᱟ ᱥᱟᱞᱟᱜ ᱵᱮᱱ ᱜᱟᱞᱢᱟᱨᱟᱜ ᱠᱟᱱᱟ, ᱱᱚᱣᱟ ᱨᱮᱠᱚᱨᱰᱤᱝᱚᱜᱼᱟ ᱟᱨ ᱚᱱᱞᱟᱭᱤᱱ ᱨᱮ ᱟᱯᱞᱳᱰᱚᱜᱼᱟ, ᱴᱷᱤᱠ ᱜᱮᱭᱟ? ᱦᱮᱸ, ᱥᱮ ᱨᱮᱠᱚᱨᱰᱤᱝ ᱫᱟᱲᱮᱭᱟᱜᱼᱟ, ᱠᱳᱱᱳ ᱚᱥᱩᱵᱤᱫᱷᱟ ᱵᱟᱝ ᱠᱟᱱᱟ᱾ ᱦᱳᱭ, ᱟᱫᱚ ᱥᱟᱭᱟ ᱢᱟᱭᱟ ᱵᱞᱟᱣᱩᱡᱽ ᱫᱷᱩᱛᱤ ᱠᱚ ᱞᱟᱹᱭ ᱠᱟᱛᱮ ᱵᱮᱠᱟᱨ ᱜᱮᱭᱟ ᱛᱚ, ᱠᱟᱨᱚᱱ ᱟᱵᱚ ᱫᱚ ᱢᱤᱫᱴᱮᱱ ᱥᱚᱢᱟᱡᱽ ᱨᱮᱱᱟᱜ ᱞᱟᱝ ᱜᱚᱞᱯᱷᱚᱜ ᱠᱟᱱᱟ, ᱟᱞᱟᱝ ᱛᱚ ᱮᱢᱱᱤ ᱛᱟᱥ ᱠᱷᱮᱞ ᱠᱷᱮᱞ ᱛᱮᱫᱚ ᱵᱟᱞᱟᱝ ᱜᱚᱞᱯᱷᱚᱭᱮᱫᱟ ᱵᱤᱲᱤ ᱢᱟᱹᱨ ᱢᱟᱹᱨ ᱛᱮᱫᱚ᱾ ᱥᱚᱢᱟᱡᱽ ᱨᱮᱱᱟᱜ ᱜᱟᱞᱢᱟᱨᱟᱜ ᱠᱟᱱᱟ, ᱢᱟᱱᱮ ᱟᱵᱮᱱᱟᱜ ᱦᱚᱸ ᱫᱟᱭᱤᱛᱛᱚ ᱢᱮᱱᱟᱜᱼᱟ ᱢᱤᱫᱴᱮᱱ ᱰᱷᱚᱸᱜᱟ ᱨᱮᱵᱚᱱ ᱠᱤᱱᱛᱩ ᱥᱟᱹᱨᱤ ᱫᱷᱚᱨᱚᱢ ᱫᱚ ᱟᱯᱮ ᱜᱮᱛᱚ ᱯᱮ ᱵᱮᱱᱟᱣ ᱠᱟᱫᱟ᱾ ᱥᱟᱨᱱᱟ ᱫᱷᱚᱨᱚᱢ ᱫᱚ ᱢᱤᱫᱴᱮᱱ ᱜᱮ ᱛᱟᱦᱮᱸ ᱠᱟᱱᱟ᱾ ᱟᱯᱮ ᱥᱩᱵᱤᱫᱷᱟ ᱢᱚᱛᱚᱱ ᱯᱮ ᱡᱩᱫᱟᱹᱣ ᱠᱟᱫᱟ ᱫᱷᱚᱨᱚᱢ, ᱦᱮᱸ ᱥᱮ ᱵᱟᱝ? ᱟᱸᱡᱚᱢ ᱵᱮᱱ, ᱟᱨᱮ ᱟᱵᱮᱱ ᱡᱩᱫᱤ ᱥᱟᱵ ᱠᱟᱜ ᱵᱮᱱ ᱥᱟᱨᱱᱟ ᱫᱷᱚᱨᱚᱢ ᱢᱟᱨᱟᱝ ᱵᱩᱨᱩ, ᱟᱸᱡᱚᱢ ᱵᱮᱱ, ᱢᱟᱨᱟᱝ ᱵᱩᱨᱩ ᱫᱚ ᱥᱮᱫᱟᱭ ᱫᱚ ᱢᱤᱫᱴᱮᱱ ᱫᱷᱚᱨᱚᱢ ᱜᱮᱭ ᱮᱢ ᱪᱟᱞ ᱠᱟᱜ ᱵᱚᱱᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱟᱱᱟᱢ ᱞᱮᱫ ᱠᱤᱱᱟ, ᱢᱤᱫᱴᱮᱱ ᱫᱷᱚᱨᱚᱢ ᱜᱮ ᱵᱮᱱᱟᱣ ᱞᱮᱫᱟᱭ᱾ ᱦᱮᱸ, ᱚᱱᱟ ᱫᱚ ᱥᱟᱨᱱᱟ ᱫᱷᱚᱨᱚᱢ᱾ ᱮᱵᱟᱨ ᱚᱱᱟ ᱵᱟᱫ ᱫᱤᱭᱮ ᱟᱯᱮ ᱱᱟᱣᱟ ᱛᱮᱯᱮ ᱵᱮᱱᱟᱣ ᱠᱟᱫᱟ ᱥᱟᱹᱨᱤ ᱫᱷᱚᱨᱚᱢ᱾ ᱚ, ᱵᱟᱲᱟᱭ? ᱟᱪᱪᱷᱟ, ᱡᱟᱭᱦᱳᱠ, ᱡᱟᱭᱦᱳᱠ᱾ ᱟᱸᱡᱚᱢ ᱵᱮᱱ, ᱟᱸᱡᱚᱢ ᱵᱮᱱ᱾ ᱟᱹᱞᱤᱧ ᱫᱚ ᱮᱠᱪᱩᱭᱮᱞᱤ ᱟᱹᱞᱤᱧ ᱫᱚ ᱦᱟᱸᱜ ᱵᱟᱹᱞᱤᱧ ᱵᱮᱱᱟᱣ ᱟᱠᱟᱫᱟ, ᱥᱮᱫᱟᱭ ᱦᱟᱯᱲᱟᱢ ᱠᱚ᱾ ᱥᱮᱫᱟᱭ ᱦᱟᱯᱲᱟᱢ ᱫᱚ ᱵᱟᱠᱚ ᱵᱮᱱᱟᱣ ᱠᱟᱫᱟ, ᱟᱯᱮ ᱯᱮ ᱵᱮᱱᱟᱣ ᱠᱟᱫᱟ᱾ ᱟᱯᱮ ᱡᱟᱦᱟᱸ ᱛᱮ ᱱᱮᱛᱟᱨ ᱡᱮ ᱠᱚᱴᱟ ᱯᱮ ᱤᱭᱟᱹᱣ ᱠᱟᱫᱟ, ᱚᱱᱟ ᱟᱯᱮ ᱟᱭᱢᱟ ᱠᱤᱪᱷᱩ ᱚᱞ ᱵᱳᱭ ᱯᱮ ᱵᱮᱱᱟᱣ ᱵᱟᱲᱟᱭᱮᱫᱟ, ᱡᱚᱛᱚ ᱠᱤᱪᱷᱩ ᱱᱤᱝᱠᱟ ᱜᱮᱯᱮ ᱵᱮᱱᱟᱣ ᱠᱟᱫᱟ᱾ ᱵᱤᱱᱟᱹ ᱮᱵᱷᱤᱰᱮᱱᱥ ᱛᱮ ᱡᱟᱦᱟᱸᱭ ᱵᱟᱵᱮᱱ ᱤᱱᱰᱤᱠᱮᱴ ᱫᱟᱲᱮᱭᱟᱭᱟ, ᱱᱚᱣᱟ ᱵᱮᱱ ᱵᱟᱲᱟᱭᱟ? ᱦᱮᱸ? ᱵᱤᱱᱟᱹ ᱮᱵᱷᱤᱰᱮᱱᱥ ᱛᱮ ᱡᱟᱦᱟᱸᱭ ᱵᱟᱵᱮᱱ ᱫᱳᱥᱤ ᱫᱟᱲᱮᱭᱟᱭᱟ, ᱵᱟᱲᱟᱭᱟᱵᱮᱱ? ᱡᱟᱦᱟᱸ ᱵᱮᱱ ᱢᱮᱱᱫᱟ ᱟᱯᱮ ᱯᱮ ᱵᱮᱱᱟᱣ ᱟᱠᱟᱫᱟ, ᱱᱚᱣᱟ ᱟᱵᱮᱱ ᱢᱤᱫᱴᱮᱱ ᱯᱨᱩᱯᱷ ᱵᱮᱱ ᱩᱫᱩᱜ ᱫᱟᱲᱮᱭᱟᱜᱼᱟ ᱡᱮ ᱟᱹᱞᱤᱧ ᱞᱤᱧ ᱵᱮᱱᱟᱣ ᱟᱠᱟᱫᱟ ᱢᱮᱱᱛᱮ? ᱛᱚ ᱯᱨᱚᱪᱟᱨ ᱫᱟᱯᱮ, ᱟᱸᱡᱚᱢ ᱯᱮ, ᱟᱯᱮ ᱯᱮ ᱯᱨᱚᱪᱟᱨ ᱫᱟᱯᱮ, ᱛᱚ ᱟᱯᱮ ᱜᱮᱛᱚ ᱫᱳᱥ ᱯᱮ ᱦᱩᱭᱩᱜᱼᱟ᱾ ᱠᱟᱛᱷᱟ ᱫᱚᱠᱚ ᱵᱩᱡᱟ, ᱟᱸᱡᱚᱢ ᱢᱮ, ᱠᱟᱛᱷᱟ ᱫᱚᱠᱚ ᱵᱩᱡᱟ ᱟᱨ ᱜᱟᱰᱟ ᱜᱤᱛᱤᱞ ᱫᱚᱠᱚ ᱥᱩᱡᱟ᱾ ᱚᱱᱟ ᱠᱷᱟᱹᱛᱤᱨ ᱜᱮᱞᱤᱧ ᱢᱮᱱᱫᱟ, ᱵᱩᱡᱽ ᱥᱩᱡ ᱠᱟᱛᱮ ᱜᱟᱞᱢᱟᱨᱟᱣ ᱞᱮᱠᱷᱟᱱ ᱟᱹᱰᱤ ᱵᱮᱥᱚᱜᱼᱟ᱾ ᱟᱪᱪᱷᱟ᱾ ᱟᱫᱚ ᱱᱚᱜᱼᱚᱭ ᱡᱟᱦᱟᱸ ᱵᱮᱱ ᱢᱮᱱᱫᱟ ᱟᱯᱮ ᱯᱮ ᱵᱮᱱᱟᱣ ᱟᱠᱟᱫ, ᱢᱤᱫᱴᱟᱝ ᱜᱟᱱ ᱮᱵᱷᱤᱰᱮᱱᱥ ᱵᱮᱱ ᱩᱫᱩᱜ ᱫᱟᱲᱮᱭᱟᱜᱼᱟ ᱟᱹᱞᱤᱧᱟᱜ A to Z video ᱨᱮ, ᱡᱮ ᱟᱹᱞᱤᱧ ᱨᱟᱢᱞᱟᱞ ᱢᱟᱱᱰᱤ ᱥᱟᱶᱛᱟ ᱮᱵᱷᱮᱱ ᱱᱚᱝᱠᱟᱭ ᱞᱟᱹᱭᱫᱟ, ᱱᱚᱣᱟ ᱫᱷᱚᱨᱚᱢᱮ ᱵᱮᱱᱟᱣ ᱠᱮᱫᱟ? ᱱᱤᱛᱚᱜᱟᱜ ᱥᱚᱢᱚᱭ ᱨᱮ ᱟᱹᱫᱤᱵᱟᱹᱥᱤ ᱠᱚ ᱱᱤᱛᱚᱜ ᱟᱸᱡᱚᱢ ᱵᱮᱱ, ᱱᱤᱛᱚᱜ ᱠᱟᱛᱷᱟ ᱠᱟᱛᱷᱟ ᱛᱮᱧ ᱢᱮᱱ ᱠᱮᱫᱟ, ᱦᱮᱸ᱾ ᱟᱨᱮ, ᱠᱟᱛᱷᱟ ᱛᱮ ᱢᱮᱱ ᱞᱮᱠᱷᱟᱱ ᱦᱩᱭᱩᱜᱼᱟ ᱠᱤ? ᱦᱮᱸ, ᱠᱟᱛᱷᱟ ᱵᱮᱱ ᱢᱮᱛᱟᱭ ᱠᱷᱟᱱ ᱦᱩᱭ ᱜᱚᱫᱚᱜᱼᱟ? ᱠᱟᱛᱷᱟ ᱠᱟᱛᱷᱟ ᱛᱮᱜᱮ ᱛᱚ ᱱᱚᱣᱟ ᱫᱚ ᱦᱩᱭᱩᱜ ᱠᱟᱱᱟ᱾ ᱦᱮᱸ? ᱟᱸᱡᱚᱢ ᱢᱮ, ᱫᱷᱚᱨᱚᱢ ᱛᱚ ᱟᱯᱮ ᱜᱮᱛᱚ ᱯᱮ ᱵᱮᱱᱟᱣ ᱠᱟᱫᱟ ᱱᱟᱣᱟ ᱜᱮ᱾ ᱟᱵᱮᱱ ᱥᱟᱞᱟᱜ ᱜᱟᱞᱢᱟᱨᱟᱣ ᱨᱮᱱᱟᱜ ᱟᱹᱰᱤ ᱢᱟᱨᱟᱝ ᱢᱤᱫᱴᱮᱡ ᱵᱤᱥᱚᱭ ᱢᱮᱱᱟᱜᱼᱟ᱾ ᱟᱹᱞᱤᱧ ᱦᱚᱸᱞᱤᱧ ᱵᱟᱲᱟᱭ ᱠᱟᱜ ᱢᱟ ᱡᱮ ᱥᱚᱨᱚᱥᱚᱛᱤ ᱫᱚ ᱟᱵᱚᱨᱮᱱ ᱠᱟᱱᱟᱭ᱾ ᱛᱟᱦᱚᱞᱮ ᱛᱚ ᱱᱤᱝᱠᱟ ᱫᱷᱚᱨᱚᱢ ᱛᱚ ᱟᱨᱚ ᱢᱮᱱᱟᱜ ᱠᱚᱣᱟ, ᱦᱮᱸ᱾ ᱛᱟᱨᱯᱚᱨᱮ ᱦᱩᱭᱩᱜ ᱠᱟᱱᱟ ᱨᱟᱢ ᱫᱷᱚᱨᱚᱢ ᱢᱮᱱᱟᱜ ᱠᱚᱣᱟ ᱟᱵᱚ ᱥᱟᱱᱛᱟᱲ, ᱦᱟᱹᱲᱭᱟᱹ ᱫᱷᱚᱨᱚᱢ ᱢᱮᱱᱟᱜ ᱠᱚᱣᱟ, ᱢᱟᱨᱟᱝ ᱵᱩᱨᱩ ᱫᱷᱚᱨᱚᱢ ᱢᱮᱱᱟᱜ ᱠᱚᱣᱟ, ᱢᱟᱭᱥᱟ ᱫᱷᱚᱨᱚᱢ ᱢᱮᱱᱟᱜ ᱠᱚᱣᱟ, ᱛᱟᱨᱯᱚᱨ ᱦᱟᱺᱰᱤ ᱫᱷᱚᱨᱚᱢ ᱢᱮᱱᱟᱜ ᱠᱚᱣᱟ᱾ ᱛᱟᱦᱚᱞᱮ ᱪᱮᱫ ᱩᱱᱠᱩᱣᱟᱜ ᱫᱷᱚᱨᱚᱢ ᱫᱚ ᱵᱟᱝ ᱠᱟᱱᱟ? ᱥᱟᱹᱨᱤ ᱢᱮᱱᱟᱜᱼᱟ, ᱥᱟᱨᱱᱟ ᱢᱮᱱᱟᱜᱼᱟ, ᱟᱹᱫᱤᱵᱟᱹᱥᱤ ᱢᱮᱱᱟᱜᱼᱟ, ᱵᱤᱫᱤᱱ ᱢᱮᱱᱟᱜᱼᱟ, ᱜᱚᱱᱰᱤ ᱢᱮᱱᱟᱜᱼᱟ, ᱦᱟᱺᱰᱤ ᱢᱮᱱᱟᱜᱼᱟ, ᱦᱚᱯᱚᱱ ᱵᱤᱴᱤ ᱢᱮᱱᱟᱜᱼᱟ, ᱢᱟᱨᱟᱝ ᱵᱩᱨᱩ ᱢᱮᱱᱟᱜᱼᱟ, ᱡᱚᱛᱚ ᱜᱮ ᱢᱮᱱᱟᱜᱼᱟ᱾ ᱴᱷᱤᱠᱟ? ᱦᱮᱸ᱾ ᱢᱮᱱᱠᱷᱟᱱ ᱱᱚᱣᱟ ᱦᱤᱥᱟᱹᱵ ᱛᱮ ᱟᱵᱚ ᱫᱚ ᱱᱤᱛᱚᱜ ᱦᱚᱸ ᱚᱞ ᱵᱤᱞ ᱨᱮᱫᱚ ᱵᱟᱵᱚᱱ ᱧᱟᱢᱮᱜᱼᱟ ᱥᱮ ᱚᱞ ᱵᱤᱞ ᱨᱮᱠᱚ ᱮᱢ ᱟᱠᱟᱫ ᱵᱚᱱᱟ? ᱡᱚᱠᱷᱚᱱ ᱟᱵᱚ ᱵᱚᱱ ᱠᱚᱞᱚᱢ ᱠᱳᱰ ᱵᱚᱱ ᱯᱮᱨᱮᱡᱼᱟ, ᱛᱚᱠᱷᱚᱱ ᱪᱮᱫ ᱵᱚᱱ ᱚᱞᱮᱜᱼᱟ? ᱟᱫᱟᱨᱥ ᱟᱨ ᱵᱟᱠᱷᱟᱡ ᱫᱚ ᱦᱤᱱᱫᱩ, ᱱᱚᱝᱠᱟ ᱠᱚ ᱚᱞᱮᱫ ᱛᱟᱵᱚᱱᱟ ᱛᱚ, ᱦᱮᱸ ᱥᱮ ᱵᱟᱝ? ᱟᱞᱮ ᱫᱚ ᱚᱱᱛᱮ ᱫᱚ ᱟᱫᱟᱨᱥ ᱢᱟᱫᱟᱨᱥ ᱫᱚ ᱵᱟᱞᱮ ᱚᱞᱟ, ᱟᱞᱮ ᱫᱚ ᱚᱱᱛᱮ ᱫᱚ ᱥᱟᱨᱱᱟ ᱜᱮᱞᱮ ᱚᱞᱟ᱾ ᱟᱫᱚ ᱟᱢ ᱱᱤᱡᱮᱛᱮ ᱡᱳᱨ ᱡᱚᱵᱚᱨᱮᱢ ᱚᱞ ᱞᱮᱠᱷᱟᱱ ᱦᱩᱭᱩᱜᱼᱟ ᱠᱤ? ᱠᱚᱞᱟᱢ ᱠᱳᱰ ᱜᱮ ᱵᱟᱹᱱᱩᱜᱼᱟ᱾ ᱮ ᱵᱟᱵᱟ, ᱟᱢ ᱦᱚᱸ ᱡᱩᱫᱤ ᱡᱳᱨ ᱡᱚᱵᱚᱥᱛᱮᱢ ᱚᱞ ᱥᱟᱹᱨᱤ ᱫᱷᱚᱨᱚᱢ, ᱛᱟᱦᱚᱞᱮ ᱚᱱᱟ ᱦᱚᱸᱛᱚ ᱡᱳᱨ ᱡᱚᱵᱚᱥᱛᱤ ᱠᱟᱱᱟ᱾ ᱚᱱᱟ ᱛᱮᱜᱮ ᱫᱚᱞᱤᱧ ᱢᱮᱱᱫᱟ, ᱡᱟᱦᱟᱸᱭ ᱠᱚ ᱚᱞᱮᱫ ᱛᱟᱵᱚᱱᱟ ᱦᱤᱱᱫᱩ ᱟᱨ ᱵᱟᱠᱷᱟᱡ ᱟᱫᱟᱨᱥ, ᱟᱫᱟᱨᱥ ᱵᱚᱞᱛᱮ ᱡᱮ ᱠᱳᱱᱳ, ᱵᱷᱟᱨᱚᱛ ᱫᱤᱥᱚᱢ ᱨᱮ ᱛᱤᱱᱟᱹᱜ ᱠᱚᱞᱟᱢ ᱠᱳᱰ ᱱᱤᱛᱚᱜ ᱥᱤᱠᱨᱤᱛᱤ ᱧᱟᱢ ᱠᱟᱫᱟ ᱵᱟᱲᱟᱭᱟᱵᱮᱱ? ᱦᱮᱸ? ᱟᱫᱚ ᱱᱚᱣᱟ ᱢᱟ ᱟᱵᱟᱨ ᱨᱚᱲ ᱨᱚᱲ ᱛᱮ ᱜᱚᱝᱠᱮ ᱮᱴᱟᱜ ᱥᱮᱫ ᱮᱢ ᱤᱫᱤ ᱠᱮᱫ᱾ ᱟᱫᱚ ᱥᱚᱨᱚᱥᱚᱛᱤ ᱯᱩᱡᱟᱹ ᱫᱚ ᱟᱢ ᱫᱚ ᱵᱟᱢ ᱯᱨᱚᱢᱟᱱ ᱞᱮᱫᱟ, ᱥᱚᱨᱚᱥᱚᱛᱤ ᱫᱚ ᱫᱤᱠᱩ ᱨᱮᱱ ᱠᱟᱱᱟᱭ ᱢᱮᱱᱛᱮ ᱚᱱᱟ ᱫᱚ ᱵᱟᱢ ᱯᱨᱚᱢᱟᱱ ᱞᱮᱫᱟ᱾ ᱠᱩᱞᱤ ᱠᱮᱫ ᱢᱮᱭᱟᱧ ᱛᱚ ᱵᱟᱢ ᱯᱨᱚᱢᱟᱱ ᱞᱮᱫᱟ᱾ ᱟᱸᱡᱚᱢ ᱵᱮᱱ, ᱟᱹᱞᱤᱧᱟᱜ ᱠᱟᱛᱷᱟ ᱜᱮ ᱛᱚ ᱵᱟᱵᱮᱱ, ᱟᱞᱮ ᱢᱤᱫ ᱫᱤᱱ ᱨᱮ ᱴᱟᱴᱠᱟ ᱜᱮ ᱯᱨᱚᱢᱟᱱᱚᱜᱼᱟ? ᱟᱹᱞᱤᱧ ᱢᱤᱫ ᱠᱟᱛᱷᱟ ᱨᱮᱜᱮ ᱛᱚ ᱠᱟᱹᱢᱤ ᱫᱚ ᱥᱟᱲᱟᱜᱼᱟ᱾ ᱦᱮᱸ, ᱟᱢ ᱦᱟᱱᱛᱮ ᱱᱟᱛᱮᱢ ᱤᱫᱤᱭᱮᱫᱟ ᱛᱚ, ᱢᱤᱫ ᱫᱚᱢ ᱦᱟᱱᱛᱮ ᱫᱷᱚᱨᱚᱢ ᱥᱮᱫ ᱮᱢ ᱤᱫᱤᱭᱮᱫᱟ, ᱢᱤᱫ ᱫᱚᱢ ᱢᱟᱹᱡᱷᱤ ᱵᱟᱵᱟ ᱛᱟᱠᱚ ᱥᱮᱫ ᱮᱢ ᱤᱫᱤᱭᱮᱫᱟ᱾ ᱦᱮᱸ, ᱟᱢ ᱛᱚ ᱢᱤᱫᱴᱮᱡ ᱤᱧ ᱯᱨᱚᱥᱱᱚ ᱠᱮᱫ ᱢᱮᱭᱟ, ᱚᱱᱟᱜᱮ ᱩᱛᱛᱚᱨ ᱵᱟᱢ ᱮᱢ ᱫᱟᱲᱮᱭᱟᱫᱤᱧᱟ ᱯᱨᱚᱛᱷᱚᱢ ᱠᱷᱚᱡ, ᱦᱮᱸ, ᱡᱮ ᱥᱚᱨᱚᱥᱚᱛᱤ ᱵᱚᱸᱜᱟ ᱫᱤᱠᱩ ᱨᱮᱱ ᱠᱟᱱᱟᱭ, ᱯᱨᱚᱢᱟᱱ ᱩᱫᱩᱜ ᱢᱮ, ᱟᱫᱚ ᱚᱠᱟᱨᱮᱢ ᱩᱫᱩᱜ ᱫᱟᱲᱮᱭᱟᱜᱼᱟ? ᱟᱸᱡᱚᱢ ᱵᱮᱱ, ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ ᱥᱮ, ᱱᱩᱠᱩ ᱫᱚ ᱫᱷᱚᱨᱚᱢ ᱠᱷᱚᱡ ᱜᱮᱠᱚ ᱩᱰᱩᱠᱚᱜᱼᱟ᱾ ᱟᱫᱚ ᱫᱷᱚᱨᱚᱢ ᱠᱟᱛᱷᱟ ᱜᱮ ᱵᱟᱵᱮᱱ ᱜᱟᱞᱢᱟᱨᱟᱣ ᱦᱚᱪᱚ ᱟᱹᱞᱤᱧ ᱠᱟᱱᱟ᱾ ᱟᱫᱚ ᱛᱤᱱᱟᱹᱜ, ᱟᱪᱪᱷᱟ ᱜᱚᱝᱠᱮ, ᱛᱤᱱᱟᱹᱜ ᱜᱟᱱᱮᱢ ᱫᱷᱚᱨᱚᱢ ᱠᱟᱫᱟ ᱟᱢ ᱫᱚ? ᱪᱮᱫ ᱞᱮᱠᱟ? ᱛᱤᱱᱟᱹᱜ ᱜᱟᱱᱮᱢ ᱫᱷᱚᱨᱚᱢ ᱠᱟᱫᱟ ᱟᱢ ᱫᱚ? ᱟᱹᱞᱤᱧ ᱫᱚ ᱪᱮᱫ ᱦᱚᱸ ᱵᱟᱹᱞᱤᱧ ᱫᱷᱚᱨᱚᱢ ᱟᱠᱟᱫᱟ᱾ ᱛᱟᱦᱚᱞᱮ ᱪᱤᱠᱟ ᱵᱮᱱ ᱵᱩᱡᱽ ᱠᱮᱫᱟ? ᱟᱹᱞᱤᱧ ᱞᱤᱧ ᱵᱟᱲᱟᱭᱟ ᱵᱷᱟᱨᱚᱛ ᱫᱤᱥᱚᱢ ᱨᱮ ᱛᱤᱱᱟᱹᱜ ᱫᱷᱚᱨᱚᱢ ᱠᱟᱛᱮ ᱛᱤᱱᱟᱹᱜ ᱜᱟᱱ ᱟᱪᱪᱷᱟ ᱵᱮᱱ ᱠᱟᱹᱢᱤ ᱟᱠᱟᱫᱟ ᱟᱫᱚ ᱛᱟᱦᱚᱞᱮ? ᱞᱟᱹᱭ ᱦᱚᱪᱚ ᱟᱹᱞᱤᱧ ᱵᱮᱱ, ᱞᱟᱹᱭ ᱦᱚᱪᱚ ᱟᱹᱞᱤᱧ ᱵᱮᱱ᱾ ᱦᱮᱸ᱾ ᱵᱷᱟᱨᱚᱛ ᱫᱤᱥᱚᱢ ᱨᱮ ᱱᱚᱣᱟ ᱞᱤᱧ ᱵᱟᱲᱟᱭᱟ ᱪᱷᱚᱴᱤ ᱠᱚᱞᱟᱢ ᱠᱳᱰ ᱢᱮᱱᱟᱜᱼᱟ᱾ ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ ᱟᱨ ᱢᱩᱥᱞᱤᱢ᱾ ᱵᱟᱠᱤ ᱡᱟᱦᱟᱸ ᱛᱤᱱᱟᱹᱜ ᱟᱵᱚ ᱟᱹᱫᱤᱵᱟᱹᱥᱤ ᱢᱮᱱᱟᱜ ᱠᱚᱣᱟ, ᱡᱟᱦᱟᱸ ᱫᱚ ᱯᱨᱟᱠᱨᱤᱛᱤᱠ ᱯᱩᱡᱚᱠ, ᱦᱮᱸ᱾ ᱱᱩᱠᱩ ᱫᱚ ᱱᱤᱛ ᱫᱷᱟᱹᱵᱤᱡ ᱛᱮ ᱠᱚᱞᱟᱢ ᱠᱳᱰ ᱟᱹᱣᱨᱤ ᱠᱚ ᱮᱢᱟ ᱵᱚᱱᱟ᱾ ᱠᱤᱱᱛᱩ ᱟᱵᱚ ᱞᱮᱠᱟ ᱛᱮᱵᱚᱱ ᱢᱮᱱᱮᱜᱼᱟ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ, ᱜᱚᱱᱰᱤ, ᱢᱟᱨᱟᱝ ᱵᱩᱨᱩ, ᱦᱚᱯᱚᱱ ᱢᱟᱹᱭ, ᱵᱚᱦᱩ ᱠᱤᱪᱷᱩ᱾ ᱟᱫᱚ ᱫᱷᱚᱨᱚᱢ ᱠᱷᱚᱡ ᱜᱮ ᱵᱚᱸᱜᱟ ᱵᱩᱨᱩᱣᱟᱜ ᱧᱩᱛᱩᱢ ᱥᱮ ᱵᱚᱸᱜᱟ ᱵᱩᱨᱩᱣᱟᱜ ᱩᱯᱨᱩᱢ ᱫᱚ ᱩᱰᱩᱠᱚᱜᱼᱟ᱾ ᱟᱫᱚ ᱟᱵᱮᱱ ᱡᱩᱫᱤ ᱵᱟᱵᱮᱱ ᱞᱟᱹᱭ ᱦᱚᱪᱚ ᱟᱹᱞᱤᱧᱟ, ᱛᱟᱦᱚᱞᱮ ᱠᱷᱟᱱ ᱫᱚ ᱪᱮᱠᱟ ᱛᱮᱞᱤᱧ ᱜᱟᱞᱢᱟᱨᱟᱣᱟ? ᱟᱫᱚ ᱚᱠᱚᱨ ᱟᱫᱚ ᱵᱟᱢ ᱞᱟᱹᱭ ᱫᱟᱲᱮᱭᱟᱜ ᱠᱟᱱᱟ ᱛᱚ? ᱢᱟ ᱥᱚᱨᱚᱥᱚᱛᱤ ᱵᱚᱸᱜᱟ ᱫᱚ ᱞᱟᱹᱭ ᱢᱮ ᱡᱮ ᱫᱤᱠᱩ ᱨᱮᱱ, ᱯᱨᱚᱢᱟᱱ ᱩᱫᱩᱜ ᱢᱮ ᱡᱮ ᱪᱤᱠᱟᱛᱮ ᱫᱤᱠᱩ ᱨᱮᱱ ᱱᱟᱭ, ᱛᱤᱥ ᱠᱷᱚᱡ ᱠᱚ ᱧᱟᱢ ᱠᱮᱫᱮᱭᱟ? ᱢᱤᱫ ᱠᱟᱛᱷᱟ ᱨᱮᱫᱚ ᱠᱳᱱᱳ ᱫᱤᱱ ᱜᱮ ᱵᱟᱝ ᱦᱩᱭᱩᱜᱼᱟ᱾ ᱛᱚᱵᱮ ᱵᱟᱢ ᱵᱟᱲᱟᱭᱟ ᱚᱱᱟ ᱜᱮ ᱞᱟᱹᱭ ᱢᱮ, ᱵᱟᱢ ᱞᱟᱹᱭ ᱫᱟᱲᱮᱭᱟᱜ ᱠᱟᱱᱟ ᱱᱚᱸᱰᱮ ᱠᱟᱛᱮᱧ ᱵᱩᱡᱷᱟᱹᱣ ᱢᱮ, ᱪᱮᱫ ᱦᱚᱸ ᱵᱟᱢ ᱵᱟᱲᱟᱭᱟ᱾ ᱥᱩᱫᱷᱩ ᱟᱸᱡᱚᱢ ᱯᱮ, ᱥᱩᱫᱷᱩ ᱤᱭᱩᱴᱩᱵᱽ ᱪᱮᱱᱮᱞ ᱯᱮ ᱟᱲᱟᱜ ᱮᱫᱟ ᱡᱮ ᱫᱤᱠᱩ ᱨᱮᱱ ᱫᱚ ᱵᱟᱝ ᱠᱟᱱᱟ, ᱟᱞᱚ ᱯᱮ ᱯᱩᱡᱟᱹᱭᱟ, ᱦᱮᱸ ᱱᱤᱭᱟᱹ ᱜᱮᱯᱮ ᱯᱨᱚᱪᱟᱨ ᱮᱫᱟ᱾ ᱟᱸᱡᱚᱢ ᱵᱮᱱ, ᱟᱸᱡᱚᱢ ᱵᱮᱱ᱾ ᱟᱨ ᱯᱩᱡᱟᱹ ᱫᱚ ᱛᱤᱥ ᱦᱚᱸ ᱵᱟᱯᱮ ᱵᱚᱱᱫᱚ ᱫᱟᱲᱮᱭᱟᱜᱼᱟ, ᱤᱧ ᱞᱟᱹᱭ ᱟᱯᱮ ᱠᱟᱱᱟ᱾ ᱦᱮᱸ, ᱯᱩᱡᱟᱹ ᱪᱟᱞᱟᱜᱼᱟ, ᱪᱟᱞᱟᱜᱼᱟ, ᱚᱠᱚᱭ ᱪᱤᱞᱤ ᱦᱚᱸ ᱵᱟᱯᱮ ᱵᱚᱱᱫᱚ ᱫᱟᱲᱮᱭᱟᱜᱼᱟ, ᱤᱧ ᱞᱟᱹᱭ ᱟᱯᱮ ᱠᱟᱱᱟ᱾ ᱡᱟᱦᱟᱸᱭ ᱥᱚᱨᱚᱥᱚᱛᱤ ᱵᱚᱸᱜᱟ ᱫᱚ ᱯᱩᱡᱟᱹ ᱪᱟᱞᱟᱜᱼᱟ᱾ ᱚᱱᱠᱟ ᱠᱷᱟᱡ ᱢᱟ ᱡᱟᱦᱟᱸᱭ ᱵᱮᱠᱛᱤᱜᱚᱛᱚ ᱡᱟᱦᱟᱱᱟᱜ ᱜᱮ ᱯᱩᱡᱟᱹ ᱫᱟᱲᱮᱭᱟᱜᱼᱟ, ᱚᱱᱟ ᱫᱚᱵᱮᱱ ᱟᱴᱚᱠ ᱫᱟᱲᱮᱭᱟᱭᱟ ᱠᱤ? ᱴᱚᱞᱟ ᱠᱷᱚᱡ ᱜᱮᱠᱚ ᱯᱩᱡᱟᱹᱭᱟ, ᱪᱮᱫ ᱜᱮ ᱵᱟᱯᱮ ᱪᱤᱠᱟ ᱫᱟᱲᱮᱭᱟᱜᱼᱟ ᱟᱯᱮ ᱤᱭᱩᱴᱩᱵᱽ ᱪᱮᱱᱮᱞ ᱡᱮ ᱜᱚᱴᱟ ᱯᱮ ᱯᱨᱚᱪᱟᱨ ᱮᱫᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱦᱟᱸᱜ ᱟᱞᱟᱝ ᱥᱚᱨᱚᱥᱚᱛᱤ ᱵᱚᱸᱜᱟ ᱟᱢ ᱜᱮ ᱵᱟᱢ ᱞᱟᱹᱭ ᱫᱟᱲᱮᱭᱟᱜ ᱠᱟᱱᱟ, ᱥᱚᱨᱚᱥᱚᱛᱤ ᱵᱚᱸᱜᱟ ᱟᱢ ᱜᱮ ᱵᱟᱢ ᱞᱟᱹᱭ ᱫᱟᱲᱮᱭᱟᱜ ᱠᱟᱱᱟ ᱡᱮ ᱫᱤᱠᱩ ᱨᱮᱱ ᱠᱟᱱᱟᱭ, ᱚᱱᱟ ᱯᱨᱚᱢᱟᱱ ᱜᱮ ᱵᱟᱢ ᱞᱟᱹᱭ ᱫᱟᱲᱮᱭᱟᱜ ᱠᱟᱱᱟ᱾ ᱢᱟ ᱞᱟᱹᱭᱟᱹᱧ ᱢᱮ, ᱟᱫᱚ ᱚᱠᱚᱭ ᱪᱤᱠᱟᱛᱮ ᱫᱤᱠᱩᱭᱮᱱᱟ? ᱛᱤᱥ ᱠᱷᱚᱡ ᱫᱤᱠᱩ ᱨᱮ, ᱛᱤᱥ ᱠᱷᱚᱡ ᱠᱚ ᱧᱟᱢ ᱠᱮᱫᱮᱭᱟ? ᱟᱨ ᱫᱤᱠᱩ ᱨᱮᱱ ᱪᱤᱠᱟᱛᱮ ᱵᱚᱸᱜᱟᱭᱮᱱᱟᱭ ᱞᱟᱹᱭ ᱢᱮ? ᱦᱚᱲ ᱨᱮᱱ ᱵᱟᱝ ᱠᱟᱱᱟᱭ᱾ ᱟᱯᱮ ᱡᱮ ᱩᱱᱤ ᱰᱟᱺᱜᱩᱣᱟᱹ ᱦᱩᱭ ᱠᱟᱱᱟ, ᱚᱠᱚᱭᱮ ᱢᱮᱛᱟᱫ ᱯᱮᱭᱟ ᱟᱯᱮ ᱫᱚ ᱡᱮ ᱨᱩᱢ ᱠᱟᱛᱮᱫ ᱵᱚᱸᱜᱟ ᱦᱩᱭᱩᱜᱼᱟ ᱢᱮᱱᱛᱮ? ᱡᱟᱦᱟᱸ ᱛᱤᱱᱟᱹᱜ ᱱᱟᱭᱠᱮ ᱠᱚ ᱯᱩᱡᱟᱹᱭ ᱛᱟᱵᱚᱱᱟ, ᱦᱮᱸ᱾ ᱡᱟᱦᱟᱸᱭ ᱜᱮ ᱵᱚᱸᱜᱟ ᱵᱩᱨᱩᱭᱟ, ᱚᱱᱠᱟ ᱢᱟ ᱟᱵᱚ ᱥᱟᱶᱛᱟ ᱨᱮ ᱢᱮᱱᱟᱜ ᱛᱟᱵᱚᱱᱟ, ᱡᱟᱦᱟᱸᱭ ᱠᱚ ᱵᱚᱸᱜᱟ ᱵᱩᱨᱩᱭᱟ, ᱮᱠ ᱠᱩᱰᱟᱹᱢ ᱱᱟᱭᱠᱮ ᱵᱟᱠᱷᱟᱡ ᱱᱟᱭᱠᱮ᱾ ᱟᱪᱪᱷᱟ ᱜᱚᱝᱠᱮ, ᱥᱟᱶᱛᱟ ᱨᱮ ᱟᱵᱚ ᱟᱨ ᱡᱮ ᱠᱚᱴᱟ ᱯᱩᱡᱟᱹ ᱢᱮᱱᱟᱜ ᱛᱟᱵᱚᱱᱟ, ᱧᱮᱞ ᱠᱟᱫᱟ ᱛᱚ, ᱵᱚᱸᱜᱟ ᱱᱚᱛᱮ ᱠᱷᱚᱡ ᱟᱵᱟᱨ ᱮᱴᱟᱜ ᱥᱮᱫ ᱮᱢ ᱟᱢᱮᱢ ᱤᱫᱤᱭᱮᱫᱟ, ᱥᱟᱶᱛᱟ ᱥᱮᱫ ᱮᱢ ᱤᱫᱤᱭᱮᱫᱟ, ᱴᱷᱤᱠ ᱜᱮᱭᱟ ᱜᱟᱞᱢᱟᱨᱟᱣ᱾ ᱥᱟᱶᱛᱟ ᱥᱮᱫ ᱨᱮᱱ ᱟᱵᱚᱨᱮᱱ ᱡᱮ ᱠᱚᱴᱟ ᱯᱩᱡᱟᱹ ᱦᱮᱱᱟᱜ ᱠᱚᱫᱚ ᱩᱱᱠᱩ, ᱦᱮᱸ, ᱱᱟᱭᱠᱮ ᱛᱷᱮᱠᱮ, ᱠᱩᱰᱟᱹᱢ ᱱᱟᱭᱠᱮ ᱛᱷᱮᱠᱮ ᱟᱭᱢᱟ ᱠᱤᱪᱷᱩ ᱢᱮᱱᱟᱜ ᱠᱚᱣᱟ, ᱦᱮᱸ, ᱩᱱᱠᱩ ᱜᱮᱢᱟ ᱯᱩᱡᱟᱹ ᱜᱮᱢᱟ ᱵᱟᱠᱚ ᱵᱟᱲᱟᱭ, ᱟᱨ ᱟᱭᱢᱟ ᱠᱤᱪᱷᱩ ᱡᱮ ᱯᱩᱡᱟᱹ ᱦᱮᱱᱟᱜ ᱛᱟᱵᱚᱱᱟ, ᱚᱱᱟ ᱜᱮ ᱵᱟᱠᱚ ᱯᱩᱡᱟᱹ ᱫᱟᱲᱮᱭᱟᱜᱼᱟ ᱥᱚᱴᱷᱤᱠ᱾ ᱟᱫᱚ ᱚᱱᱟ ᱠᱚ ᱵᱟᱯᱮ ᱯᱨᱚᱪᱟᱨ ᱮᱫᱟ ᱪᱮᱫᱟᱜ? ᱟᱨ ᱚᱱᱟ ᱠᱚ ᱪᱮᱫᱟᱜ ᱵᱟᱯᱮ ᱥᱤᱠᱷᱱᱟᱹᱛ ᱵᱟᱯᱮ ᱮᱢᱟ ᱠᱚ ᱠᱟᱱᱟ? ᱡᱮ ᱢᱟᱹᱡᱷᱤ ᱯᱟᱨᱟᱱᱤᱠ ᱵᱷᱩᱞ ᱯᱮ ᱠᱚᱨᱟᱣ ᱮᱫᱟ, ᱱᱚᱣᱟ ᱠᱚᱫᱚ ᱚᱠᱟ ᱠᱚ ᱵᱚᱸᱜᱟ ᱵᱩᱨᱩ ᱦᱮᱱᱟᱜ ᱛᱟᱵᱚᱱᱟ, ᱚᱱᱟ ᱠᱚ ᱴᱷᱤᱠ ᱵᱷᱟᱵᱮ ᱵᱚᱸᱜᱟ ᱵᱩᱨᱩᱭ ᱛᱟᱵᱚᱱ ᱯᱮ᱾ ᱛᱮᱦᱤᱧ ᱡᱟᱦᱮᱨ ᱛᱷᱟᱱ ᱨᱮ ᱴᱷᱤᱠ ᱵᱷᱟᱵᱮ ᱵᱟᱠᱚ ᱵᱚᱸᱜᱟ ᱵᱩᱨᱩᱭᱮᱫᱟ᱾ ᱦᱮᱸ, ᱮᱢᱚᱱ ᱴᱚᱞᱟ ᱨᱮ ᱢᱮᱱᱟᱜᱼᱟ, ᱥᱚᱨᱦᱟᱭ ᱯᱚᱨᱡᱚᱱᱛᱚ ᱵᱟᱝ ᱦᱩᱭᱩᱜ ᱠᱟᱱᱟ᱾ ᱦᱮᱸ, ᱮᱢᱚᱱ ᱴᱚᱞᱟ ᱨᱮ ᱢᱮᱱᱟᱜᱼᱟ, ᱢᱟᱜᱽ ᱯᱩᱡᱟᱹ ᱵᱟᱝ ᱦᱩᱭᱩᱜ ᱠᱟᱱᱟ᱾ ᱮᱢᱚᱱ ᱯᱩᱡᱟᱹ ᱡᱟᱭᱜᱟ ᱨᱮ ᱦᱮᱱᱟᱜ ᱛᱟᱵᱚᱱᱟ ᱟᱵᱚᱣᱟᱜ, ᱢᱟᱱᱮ, ᱯᱟᱛᱟ ᱵᱚᱸᱜᱟ ᱠᱚ ᱯᱩᱡᱟᱹᱣᱟᱭ ᱠᱟᱱᱟ᱾ ᱦᱮᱸ, ᱟᱯᱮ ᱚᱱᱛᱮ ᱨᱮᱜᱤᱧ ᱟᱸᱡᱚᱢ ᱠᱟᱫᱟ ᱡᱮ ᱵᱷᱳᱭᱨᱳᱵ ᱵᱚᱸᱜᱟ, ᱵᱷᱳᱭᱨᱳᱵ ᱵᱚᱸᱜᱟ ᱢᱟ ᱫᱤᱠᱩ ᱰᱟᱹᱱ ᱵᱚᱸᱜᱟ ᱠᱟᱱᱟᱭ, ᱫᱤᱠᱩ ᱵᱚᱸᱜᱟ ᱠᱟᱱᱟᱭ᱾ ᱵᱷᱳᱭᱨᱳᱵᱤ ᱵᱚᱸᱜᱟ ᱯᱮ ᱯᱩᱡᱟᱹᱣᱟᱭ ᱠᱟᱱᱟ᱾ ᱦᱮᱸ, ᱛᱟᱦᱮᱸ ᱟᱵᱚ ᱥᱟᱱᱛᱟᱲ ᱨᱮ ᱟᱭᱢᱟ ᱠᱤᱪᱷᱩ ᱯᱩᱡᱟᱹ ᱵᱚᱱᱫᱚ ᱦᱮᱱᱟᱜᱼᱟ, ᱚᱱᱟ ᱠᱚ ᱯᱨᱚᱪᱟᱨ ᱵᱟᱫ ᱫᱤᱭᱮ ᱟᱯᱮ, ᱱᱚᱣᱟ ᱡᱟᱜᱟᱣ ᱵᱟᱫ ᱫᱤᱭᱮ ᱡᱮ ᱪᱟᱹᱞᱩᱭ ᱯᱮ ᱢᱮᱱᱛᱮ, ᱱᱚᱣᱟ ᱠᱚᱫᱚ ᱵᱟᱯᱮ ᱯᱨᱚᱪᱟᱨ ᱫᱟ᱾ ᱦᱮᱸ, ᱮᱴᱟᱜ ᱮᱴᱟᱜ ᱯᱮ ᱯᱨᱚᱪᱟᱨ ᱯᱮ ᱞᱟᱜᱟᱣ ᱠᱟᱱᱟ᱾ ᱟᱫᱚ ᱟᱸᱡᱚᱢ ᱵᱮᱱ᱾ ᱦᱮᱸ᱾ ᱟᱹᱞᱤᱧ ᱦᱟᱸᱜ ᱜᱟᱹᱰᱤ ᱨᱮ ᱢᱮᱱᱟᱜ ᱞᱤᱧᱟ, ᱟᱵᱮᱱ ᱥᱟᱞᱟᱜ ᱜᱟᱯᱟ ᱦᱟᱸᱜ ᱞᱤᱧ ᱨᱚᱯᱚᱲ ᱠᱟᱱᱟ ᱵᱮᱥ ᱞᱮᱠᱟ, ᱦᱮᱸ ᱥᱮ? ᱱᱤᱛᱚᱜ ᱦᱟᱸᱜ ᱟᱹᱞᱤᱧ ᱚᱱᱠᱟ ᱚᱠᱛᱚ ᱵᱟᱹᱱᱩᱜ ᱛᱟᱹᱞᱤᱧᱟ, ᱜᱟᱹᱰᱤ ᱨᱮ ᱢᱮᱱᱟᱜ ᱞᱤᱧᱟ, ᱮᱱᱟᱱ ᱠᱷᱚᱱ ᱞᱤᱧ ᱞᱟᱹᱭ ᱟᱵᱮᱱ ᱠᱟᱱᱟ᱾ ᱟᱫᱚ ᱡᱩᱫᱤ ᱱᱤᱭᱟᱹ ᱢᱤᱫᱴᱮᱡ ᱯᱨᱚᱥᱱᱚ ᱜᱮᱛᱚ ᱵᱟᱢ ᱞᱟᱹᱭ ᱫᱟᱲᱮᱭᱟᱫᱟ, ᱩᱱ ᱜᱷᱟᱹᱲᱤᱡ ᱱᱚᱜᱼᱚᱭ ᱟᱫᱷᱟ ᱜᱷᱚᱱᱴᱟ 30 ᱢᱤᱱᱤᱴ ᱜᱟᱞᱢᱟᱨᱟᱣ ᱦᱩᱭᱱᱟ᱾ ᱦᱮᱸ, ᱡᱮ ᱫᱤᱠᱩ ᱨᱮᱱ ᱵᱚᱸᱜᱟ ᱠᱟᱱᱟᱭ, ᱯᱨᱚᱢᱟᱱ ᱩᱫᱩᱜ ᱢᱮ, ᱢᱤᱫ ᱵᱟᱨ ᱠᱟᱛᱷᱟ ᱨᱮᱜᱮ ᱛᱚ ᱱᱚᱣᱟ ᱫᱚ ᱞᱟᱹᱭ ᱜᱟᱱᱚᱜᱼᱟ᱾ ᱟᱫᱚ ᱛᱟᱨ ᱢᱟᱱᱮ ᱚᱸᱰᱮᱧ ᱵᱩᱡᱽ ᱮᱫᱟ ᱡᱮ ᱮᱵᱟᱨ ᱟᱢ ᱮᱴᱟᱜ ᱠᱷᱚᱡ ᱠᱟᱛᱷᱟᱢ ᱠᱟᱱᱮᱠᱥᱚᱱ ᱟᱹᱜᱩᱭᱟ, ᱡᱩᱠᱛᱤ ᱫᱤᱭᱮ, ᱛᱟᱨᱯᱚᱨᱮᱢ ᱞᱟᱹᱭᱟᱹᱧᱟ ᱜᱟᱯᱟ᱾ ᱟᱫᱚ ᱪᱟᱜ ᱵᱮᱱ ᱠᱷᱚᱡᱚᱜ ᱠᱟᱱᱟ? ᱟᱵᱮᱱ ᱢᱟ ᱨᱮᱰᱤ ᱠᱚᱨᱟ ᱦᱚᱲ, ᱡᱟᱦᱟᱸ ᱛᱤᱱᱟᱹᱜ ᱞᱤᱧ ᱡᱩᱠᱛᱤ ᱨᱮᱰᱤ ᱠᱚᱨᱟ ᱫᱚ ᱵᱟᱝ, ᱤᱧ ᱫᱚ ᱪᱮᱫ ᱦᱚᱸ ᱵᱟᱹᱧ ᱵᱟᱰᱟᱭᱟ, ᱤᱧ ᱫᱚ ᱪᱮᱫ ᱦᱚᱸ ᱵᱟᱹᱧ ᱵᱟᱰᱟᱭᱟ ᱵᱚᱞᱛᱮ ᱜᱮᱞᱮ᱾ ᱤᱧ ᱫᱚ ᱢᱤᱫᱴᱮᱡ ᱥᱟᱢᱟᱱᱱᱚ, ᱛᱤᱦᱤᱧ ᱤᱧᱟᱹᱜ ᱛᱤᱱᱟᱹᱜ ᱵᱚᱭᱮᱥ ᱛᱤᱧ? ᱳᱭ 35-36 ᱵᱚᱪᱷᱚᱨ ᱵᱚᱭᱮᱥ ᱛᱤᱧ, ᱟᱵᱮᱱ ᱠᱷᱚᱡ ᱦᱚᱸᱞᱤᱧ ᱠᱚᱢ ᱜᱮᱭᱟ᱾ ᱟᱨᱮ ᱞᱟᱡᱟᱜ ᱵᱮᱱ, ᱟᱹᱞᱤᱧᱟᱜ 1996 ᱰᱮᱴ ᱚᱯᱷ ᱵᱟᱨᱛᱷ, ᱟᱵᱮᱱ ᱠᱷᱚᱡ ᱟᱹᱰᱤ ᱜᱮᱞᱤᱧ ᱠᱟᱹᱴᱤᱡ ᱜᱮᱭᱟ ᱜᱚᱝᱠᱮ᱾ ᱦᱚᱸ, ᱡᱟᱭ ᱵᱟ ᱦᱳᱠ᱾ ᱛᱟᱦᱚᱞᱮ? ᱦᱮᱸ, ᱛᱟᱦᱚᱞᱮ ᱠᱟᱹᱴᱤᱡ ᱜᱮ ᱨᱮᱦᱚᱸ ᱛᱟᱦᱚᱞᱮ ᱛᱚ ᱢᱤᱫᱴᱮᱡ ᱤᱭᱩᱴᱩᱵᱟᱨ ᱠᱟᱱᱟ ᱵᱮᱱ, ᱟᱭᱢᱟ ᱠᱤᱪᱷᱩ ᱜᱮᱭᱟᱱ ᱫᱚᱨᱠᱟᱨ ᱩᱱᱠᱩᱣᱟᱜ ᱢᱟ᱾ ᱦᱮᱸ, ᱢᱟᱱᱮ ᱜᱮᱭᱟᱱ ᱦᱚᱛᱮᱡ ᱛᱮᱜᱮᱞᱤᱧ ᱵᱩᱡᱷᱟᱹᱣᱮᱫ ᱵᱮᱱᱟ ᱡᱮ ᱥᱚᱨᱚᱥᱚᱛᱤ ᱫᱚ ᱟᱵᱚᱨᱮᱱ ᱫᱚᱭ ᱵᱟᱝ ᱠᱟᱱᱟ᱾ ᱦᱮᱸ, ᱟᱨ ᱚᱱᱟ ᱞᱟᱹᱜᱤᱫ ᱥᱚᱢᱚᱭ ᱵᱮᱱ ᱮᱢᱟᱞᱤᱧ ᱠᱷᱟᱱ ᱱᱤᱥᱪᱚᱭ ᱞᱤᱧ ᱵᱩᱡᱷᱟᱹᱣ ᱫᱟᱲᱮᱭᱟᱵᱮᱱᱟ, ᱢᱮᱱᱠᱷᱟᱱ ᱜᱮᱭᱟᱱ, ᱦᱮᱸ, ᱩᱱᱟᱹᱜ ᱜᱮᱭᱟᱱ ᱟᱛᱮ ᱜᱮᱛᱚ ᱢᱟᱱᱮ ᱟᱹᱞᱤᱧ ᱦᱚᱸᱞᱤᱧ ᱵᱩᱡᱽ ᱫᱟ ᱡᱮ ᱟᱵᱮᱱ ᱵᱮᱱ ᱢᱩᱥᱞᱟᱹ ᱞᱮᱠᱟ ᱯᱮ ᱵᱚᱱᱫᱚᱭ ᱫᱟᱯᱮ ᱱᱚᱣᱟ ᱥᱚᱨᱚᱥᱚᱛᱤ ᱯᱩᱡᱟᱹ᱾ ᱮᱠᱫᱚᱢ, ᱦᱮᱸ, ᱮᱠᱫᱚᱢ᱾ ᱫᱟᱞ ᱛᱚᱞ ᱠᱟᱛᱮ ᱠᱚᱯᱮ ᱵᱚᱱᱫᱚᱭ ᱫᱟᱠᱚ ᱢᱩᱥᱞᱟᱹ, ᱦᱮᱸ, ᱩᱱᱠᱩ ᱛᱩᱲᱩᱠ, ᱟᱨ ᱟᱯᱮ ᱦᱚᱸᱯᱮ ᱱᱚᱣᱟ ᱡᱳᱨ ᱡᱚᱵᱚᱥᱛᱤ ᱯᱮ ᱵᱚᱱᱫᱚᱭᱮᱫᱟ ᱮᱠᱵᱟᱨᱮ ᱛᱮ ᱚᱱᱟ ᱵᱷᱟᱭᱨᱟᱞ ᱠᱟᱛᱮ᱾ ᱟᱪᱪᱷᱟ, ᱟᱪᱪᱷᱟ, ᱴᱷᱤᱠ ᱜᱮᱭᱟ, ᱢᱟ ᱟᱵᱮᱱ ᱥᱟᱞᱟᱜ ᱞᱤᱧ ᱜᱟᱯᱟ ᱦᱟᱸᱜ ᱞᱤᱧ ᱯᱷᱳᱱ ᱟᱵᱮᱱ ᱠᱟᱱᱟ, ᱴᱷᱤᱠ ᱜᱮᱭᱟ ᱢᱟ᱾ ᱦᱮᱸ, ᱴᱷᱤᱠ ᱜᱮᱭᱟ, ᱠᱟᱛᱷᱟ ᱠᱟᱱᱮᱠᱥᱚᱱ ᱠᱟᱛᱮ ᱦᱟᱸᱜ ᱜᱟᱯᱟᱢ ᱞᱟᱹᱭᱟᱹᱧᱟ ᱦᱟᱸᱜ᱾ ᱠᱟᱱᱮᱠᱥᱚᱱ ᱦᱮᱸ, ᱯᱨᱚᱢᱟᱱ ᱫᱚ ᱵᱟᱢ ᱮᱢ ᱫᱟᱲᱮᱭᱟᱫᱟ ᱡᱮ ᱫᱤᱠᱩ ᱨᱮᱱ ᱵᱚᱸᱜᱟ ᱠᱟᱱᱟᱭ ᱢᱮᱱᱛᱮ, ᱯᱨᱚᱢᱟᱱ ᱫᱚ ᱵᱟᱢ ᱮᱢ ᱫᱟᱲᱮᱭᱟᱫᱟ᱾ ᱟᱸᱡᱚᱢ ᱵᱮᱱ, ᱟᱵᱮᱱ ᱱᱤᱛᱚᱜ ᱟᱹᱞᱤᱧ ᱴᱷᱮᱱ ᱵᱮᱱ ᱦᱮᱡ ᱫᱟᱲᱮᱭᱟᱜᱼᱟ? ᱦᱮᱸ? ᱟᱹᱞᱤᱧ ᱴᱷᱮᱱ ᱵᱮᱱ ᱦᱮᱡ ᱫᱟᱲᱮᱭᱟᱜᱼᱟ 1 ᱜᱷᱚᱱᱴᱟ ᱵᱷᱤᱛᱤᱨ ᱛᱮ? ᱟᱹᱞᱤᱧ ᱟᱵᱮᱱ ᱴᱷᱮᱱ ᱦᱚᱸ ᱵᱟᱹᱞᱤᱧ ᱪᱟᱞᱟᱣ ᱫᱟᱲᱮᱭᱟᱜᱼᱟ, ᱟᱨ ᱟᱵᱮᱱ ᱟᱹᱞᱤᱧ ᱴᱷᱮᱱ ᱦᱚᱸᱵᱮᱱ ᱦᱮᱡ ᱫᱟᱲᱮᱭᱟᱜᱼᱟ, ᱵᱟᱨᱦᱮ ᱨᱮ ᱦᱮᱱᱟᱜ ᱞᱤᱧᱟ᱾ ᱱᱚᱜᱼᱚᱭ ᱛᱚᱵᱮᱱ ᱵᱷᱟᱜᱟᱣ ᱮᱱᱟ, ᱵᱟᱵᱮᱱ ᱫᱟᱲᱮᱭᱟᱜ ᱠᱟᱱᱟ, 1 ᱜᱷᱚᱱᱴᱟ ᱵᱷᱤᱛᱤᱨ ᱨᱮᱵᱮᱱ ᱦᱮᱡ ᱫᱟᱲᱮᱭᱟᱜ ᱠᱟᱱᱟ᱾ ᱟᱢ ᱴᱷᱮᱱ ᱫᱚ ᱪᱮᱫᱟᱜ ᱤᱧ ᱪᱟᱞᱟᱜᱼᱟ? ᱮᱭ ᱟᱪᱪᱷᱟ ᱦᱚᱲ ᱠᱟᱱᱟᱢ ᱛᱚ, ᱤᱧ ᱫᱚ ᱥᱟᱺᱜᱤᱧ ᱨᱮ ᱢᱤᱱᱟᱹᱧᱟ᱾ ᱛᱟᱦᱚᱞᱮ ᱚᱱᱟ ᱜᱮ ᱵᱩᱡᱽ ᱵᱮᱱ ᱡᱮ ᱪᱟᱴᱠᱟ ᱫᱚ ᱞᱟᱹᱭ ᱵᱟᱝ ᱜᱟᱱᱚᱜᱼᱟ, ᱥᱚᱢᱚᱭ ᱫᱚᱨᱠᱟᱨᱟᱭ᱾ ᱟᱵᱮᱱ ᱡᱮᱢᱚᱱ ᱥᱚᱢᱚᱭ ᱨᱮ ᱦᱤᱡᱩᱜ ᱞᱟᱜᱟᱣ ᱵᱮᱱᱟ, ᱦᱮᱸ ᱛᱚ, ᱚᱱᱟ ᱡᱮᱴᱟ ᱯᱮ ᱚᱞ ᱵᱟᱲᱟᱣ ᱠᱟᱫᱟ, ᱟᱯᱮ ᱛᱮᱯᱮ ᱛᱮᱭᱟᱨ ᱠᱟᱜ ᱚᱱᱟ ᱵᱳᱭ ᱯᱩᱛᱷᱤ ᱠᱚ, ᱚᱱᱟ ᱠᱚ ᱯᱟᱲᱦᱟᱣ ᱠᱟᱛᱮ ᱦᱚᱭᱛᱚᱢ ᱞᱟᱹᱭᱟᱹᱧᱟ, ᱟᱨ ᱵᱟᱝᱠᱷᱟᱱ ᱮᱴᱟᱜ ᱦᱚᱲ ᱴᱷᱮᱱ ᱠᱷᱚᱱ ᱠᱟᱱᱮᱠᱥᱚᱱ ᱠᱟᱛᱮᱢ ᱞᱟᱹᱭᱟᱹᱧᱟ᱾ ᱯᱟᱲᱦᱟᱣ ᱠᱟᱛᱮ ᱞᱤᱧ ᱞᱟᱹᱭ ᱟᱨ ᱱᱤᱡᱮ ᱛᱮᱞᱤᱧ ᱞᱟᱹᱭ, ᱢᱮᱱᱠᱷᱟᱱ ᱟᱵᱮᱱ ᱫᱚ ᱛᱚᱵᱮ ᱡᱮ ᱠᱚᱴᱟ ᱯᱟᱲᱦᱟᱜ, ᱟᱸᱡᱚᱢ ᱢᱮ, ᱡᱮ ᱠᱚᱴᱟ ᱚᱞᱚᱜ ᱯᱟᱲᱦᱟᱜ ᱠᱟᱛᱮᱢ ᱵᱤᱫᱽᱫᱟᱹᱢ ᱦᱟᱛᱟᱣ ᱠᱟᱫᱟ, ᱚᱱᱟ ᱦᱚᱸᱧ ᱞᱟᱹᱭᱟᱢ ᱠᱟᱱᱟ, ᱥᱚᱨᱚᱥᱚᱛᱤ ᱵᱚᱸᱜᱟᱣᱟᱜ ᱜᱮᱭᱟᱱ ᱵᱤᱫᱽᱫᱟᱹ ᱠᱟᱱᱟ, ᱞᱟᱹᱭᱟᱫ ᱢᱤᱭᱟᱹᱧ᱾ ᱴᱷᱤᱠ ᱜᱮᱭᱟ᱾ ᱵᱩᱡᱷᱟᱹᱣ ᱫᱟᱢ ᱛᱚ? ᱟᱨ ᱛᱤᱦᱤᱧ ᱩᱱᱤ ᱵᱚᱸᱜᱟᱢ ᱛᱤᱦᱤᱧ ᱟᱢ ᱠᱟᱹᱴᱤᱡ ᱮᱢ ᱢᱚᱱᱮᱭᱮᱫᱮ ᱠᱟᱱᱟ ᱯᱮ, ᱩᱱᱤ ᱛᱤᱦᱤᱧ ᱯᱮ ᱵᱚᱱᱫᱚᱭᱮᱫ ᱛᱟᱭᱟ, ᱯᱩᱡᱟᱹ ᱯᱮ ᱵᱚᱱᱫᱚᱭᱮᱫ ᱛᱟᱭᱟ᱾ ᱡᱟᱦᱟᱸᱭ ᱵᱚᱸᱜᱟ ᱴᱷᱮᱱ ᱜᱮᱭᱟᱱ ᱵᱩᱫᱽᱫᱷᱤ ᱧᱟᱢᱚᱜᱼᱟ, ᱩᱱᱤ ᱵᱚᱸᱜᱟ ᱯᱮ ᱯᱩᱡᱟᱹ ᱯᱮ ᱵᱚᱱᱫᱚᱭᱮᱫ ᱛᱟᱭᱟ᱾ ᱟᱸᱡᱚᱢ ᱵᱮᱱ, ᱟᱸᱡᱚᱢ ᱵᱮᱱ, ᱟᱵᱮᱱ ᱥᱟᱶ ᱞᱤᱧ ᱧᱟᱯᱟᱢ ᱠᱟᱱᱟ, ᱛᱟᱭᱚᱢ ᱦᱟᱸᱜ ᱞᱤᱧ ᱨᱚᱯᱚᱲ ᱠᱟᱱᱟ, ᱴᱷᱤᱠ ᱜᱮᱭᱟ? ᱦᱚᱸ, ᱢᱟ ᱡᱚᱦᱟᱨ᱾ ᱦᱮᱸ, ᱡᱚᱦᱟᱨ᱾